ᱯᱚᱨᱤᱵᱟᱨ ᱠᱚ ᱵᱮᱱᱟᱣ ᱠᱟᱜᱼᱟ, ᱥᱤᱸᱜᱮᱞ ᱢᱟᱹᱡᱷᱤ, ᱥᱤᱸᱜᱮᱞ ᱯᱟᱨᱜᱟᱱᱟ᱾ ᱩᱱᱤ ᱫᱚ ᱟᱡ ᱵᱷᱤᱱᱟᱹ ᱥᱚᱢᱟᱡᱽ ᱠᱷᱟᱡ ᱫᱚ ᱟᱵᱚ ᱥᱟᱶᱛᱟ ᱠᱷᱚᱱ ᱩᱱᱤ ᱫᱚ ᱵᱷᱤᱱᱟᱹ ᱥᱚᱢᱟᱡᱽ ᱛᱮᱵᱚᱱ, ᱩᱱᱤ ᱫᱚᱵᱚᱱ ᱥᱟᱦᱟ ᱠᱟᱭᱟ᱾ ᱚᱰᱚᱠ ᱠᱟᱭᱟ ᱵᱚᱱ᱾ ᱟᱢ ᱚᱱᱟ ᱥᱚᱢᱟᱡᱽ ᱨᱮᱜᱮ ᱥᱟᱦᱟ ᱠᱟᱭᱟ ᱵᱚᱱ᱾ ᱟᱨ ᱚᱱᱟ ᱫᱚ ᱢᱟᱹᱡᱷᱤ ᱟᱹᱨᱤ ᱛᱮᱵᱚᱱ ᱫᱩᱲᱩᱵ ᱞᱮᱱᱠᱷᱟᱱ ᱵᱚᱱ ᱥᱟᱦᱟ ᱫᱟᱲᱮᱭᱟᱭ ᱜᱮᱭᱟ᱾ ᱦᱮᱞᱳ᱾ ᱦᱮᱸ, ᱦᱮᱞᱳ᱾ ᱦᱮᱸ ᱜᱚᱝᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱹᱞᱤᱧ ᱫᱚ ᱱᱟᱦᱟᱜ ᱱᱚᱛᱮ ᱯᱩᱨᱵᱤ ᱥᱤᱝᱵᱷᱩᱢ, ᱡᱷᱟᱲᱠᱷᱚᱸᱰ ᱥᱮᱫ ᱠᱷᱚᱱ ᱢᱟᱹᱡᱷᱤ ᱦᱚᱯᱚᱱ ᱵᱷᱟᱜᱽᱢᱟᱛ ᱢᱩᱨᱢᱩ ᱞᱤᱧ ᱢᱮᱱᱮᱫᱼᱟ᱾ ᱦᱮᱸ, ᱢᱟ, ᱡᱚᱦᱟᱨ ᱜᱮ᱾ ᱟᱨ ᱟᱹᱵᱤᱱ ᱫᱚ ᱦᱟᱸᱜ ᱜᱚᱝᱠᱮ ᱵᱟᱦᱟᱫᱩᱨ ᱥᱚᱨᱮᱱ ᱜᱮ ᱪᱮ ᱱᱟᱦᱟᱜ? ᱦᱳᱭ, ᱟᱹᱞᱤᱧ ᱦᱚᱸ ᱱᱟᱦᱟᱜ ᱟᱹᱞᱤᱧᱟᱜ ᱩᱯᱨᱩᱢ ᱠᱷᱟᱴᱚ ᱛᱮᱞᱤᱧ ᱚᱞᱮᱫᱼᱟ, ᱮᱢᱮᱫᱼᱟ, ᱦᱮᱸ᱾ ᱦᱳᱭ, ᱦᱳᱭ᱾ ᱟᱹᱞᱤᱧ ᱫᱚ ᱱᱟᱦᱟᱜ ᱵᱟᱦᱟᱫᱩᱨ ᱥᱚᱨᱮᱱ, ᱟᱹᱞᱤᱧ ᱫᱚ ᱱᱟᱦᱟᱜ ᱵᱷᱚᱸᱡᱽ ᱫᱤᱥᱚᱢ ᱵᱚᱱᱠᱟᱴᱷᱤ ᱟᱹᱛᱩ ᱢᱟᱹᱡᱷᱤ ᱦᱚᱯᱚᱱ ᱠᱟᱱᱟᱞᱤᱧ᱾ ᱦᱮᱸ᱾ ᱟᱨ ᱱᱤᱛᱚᱜ ᱫᱚ ᱱᱟᱦᱟᱜ ᱠᱟᱹᱢᱤ ᱱᱟᱞᱦᱟ ᱞᱮᱠᱟᱛᱮ ᱠᱳᱞᱠᱟᱛᱟ ᱥᱮᱫ ᱵᱚᱱ ᱛᱟᱦᱮᱱ ᱠᱟᱱᱟ᱾ ᱦᱳᱭ ᱛᱚ, ᱦᱳᱭ ᱛᱚ᱾ ᱟᱫᱚ ᱟᱹᱵᱤᱱᱟᱜ ᱡᱟᱦᱟᱸ, ᱦᱳᱭ, ᱟᱹᱵᱤᱱᱟᱜ ᱡᱟᱦᱟᱸ ᱞᱤᱧ ᱧᱮᱞᱮᱫᱼᱟ ᱥᱳᱥᱟᱞ ᱢᱤᱰᱤᱭᱟ ᱨᱮ, ᱡᱟᱦᱟᱸ ᱫᱚ ᱠᱤᱪᱷᱤ ᱢᱟᱹᱡᱷᱤ ᱠᱚᱨᱮᱱᱟᱜ ᱠᱟᱛᱷᱟ ᱵᱤᱱ ᱩᱨᱟᱹᱞ ᱚᱰᱚᱠᱮᱫ ᱛᱟᱵᱚᱱᱟ, ᱡᱟᱦᱟᱸ ᱫᱚ ᱢᱟᱹᱡᱷᱤ ᱠᱚ ᱢᱤᱫᱴᱟᱝ ᱥᱚᱪᱮᱛᱚᱱᱟ ᱞᱟᱹᱜᱤᱫ, ᱡᱟᱜᱽᱣᱟᱨ ᱞᱟᱹᱜᱤᱫ ᱡᱟᱦᱟᱸ ᱟᱹᱵᱤᱱᱟᱜ ᱞᱟᱲᱟᱣᱟᱱᱟ ᱧᱮᱞᱚᱜ ᱠᱟᱱᱟ᱾ ᱟᱫᱚ ᱚᱱᱟ ᱛᱮᱜᱮ ᱟᱹᱵᱤᱱ ᱥᱟᱞᱟᱜ ᱜᱟᱯᱟᱞᱢᱟᱨᱟᱣ ᱞᱤᱧ ᱱᱟᱥᱮᱱᱟᱜ ᱞᱤᱧ ᱩᱭᱦᱟᱹᱨ ᱜᱚᱫ ᱠᱮᱜᱼᱟ᱾ ᱡᱟᱦᱟᱸ ᱫᱚ ᱫᱩᱨᱠᱩᱴᱤᱭᱟᱹ ᱤᱫᱤ ᱠᱟᱛᱮ ᱡᱟᱦᱟᱸ ᱥᱳᱥᱟᱞ ᱢᱤᱰᱤᱭᱟ ᱨᱮ ᱧᱮᱞᱚᱜ ᱠᱟᱱ ᱪᱮ ᱟᱸᱡᱚᱢᱚᱜ ᱠᱟᱱ, ᱚᱱᱟ ᱠᱚ ᱵᱟᱵᱚᱫ ᱛᱮᱜᱮ ᱦᱩᱱᱟᱹᱝ ᱟᱹᱵᱤᱱ ᱥᱟᱞᱟᱜ ᱠᱟᱛᱷᱟ ᱛᱟᱦᱮᱸ ᱠᱟᱱᱟ᱾ ᱟᱫᱚ ᱚᱠᱛᱚ ᱠᱚᱵᱤᱱ ᱮᱢᱚᱜ ᱠᱷᱟᱱ ᱦᱩᱱᱟᱹᱝ ᱜᱟᱯᱟᱞᱢᱟᱨᱟᱣ ᱧᱚᱜ᱾ ᱦᱮᱸ, ᱚᱠᱛᱚ ᱫᱚ ᱚᱰᱚᱠ ᱦᱩᱭᱩᱜ ᱜᱮᱭᱟ᱾ ᱥᱟᱶᱛᱟ ᱫᱚ ᱟᱵᱚᱣᱟᱜ ᱠᱟᱱᱟ᱾ ᱟᱨ ᱟᱵᱚᱣᱟᱜ ᱥᱟᱶᱛᱟ ᱫᱚ ᱟᱵᱚ ᱜᱮ ᱧᱮᱞ ᱦᱩᱭ ᱟᱵᱚᱱᱟ᱾ ᱦᱳᱭ, ᱦᱳᱭ᱾ ᱟᱵᱚ ᱦᱚᱸᱛᱚ ᱥᱟᱱᱛᱟᱲ ᱥᱟᱶᱛᱟ ᱨᱮ ᱢᱟᱹᱡᱷᱤ ᱟᱹᱨᱤ ᱛᱟᱵᱚ ᱢᱮᱱᱟᱜᱼᱟ, ᱚᱱᱟ ᱨᱮᱱ ᱠᱟᱱ ᱜᱮᱭᱟ ᱵᱚᱱ᱾ ᱟᱫᱚ ᱜᱩᱨᱩ ᱜᱚᱢᱠᱮ ᱛᱟᱹᱠᱤᱱᱟᱜ ᱠᱟᱛᱷᱟ ᱞᱮᱠᱟᱛᱮ ᱡᱟᱦᱟᱸ ᱵᱟᱵᱚ ᱢᱮᱱᱮᱜᱼᱟ ᱡᱮ ᱟᱢᱟᱜ ᱚᱲᱟᱜ ᱫᱩᱣᱟᱹᱨ ᱫᱚ ᱟᱢ ᱜᱮᱢ ᱧᱮᱞᱮᱜᱼᱟ, ᱦᱮᱸ ᱥᱮ? ᱦᱳᱭ, ᱦᱳᱭ᱾ ᱛᱚ ᱟᱢᱟᱜ ᱡᱟᱹᱛᱤ ᱥᱟᱶᱛᱟ ᱦᱚᱸ ᱟᱢ ᱜᱮᱢ ᱧᱮᱞᱟ᱾ ᱛᱚ ᱱᱚᱜᱼᱚ ᱱᱚᱝᱠᱟ ᱜᱮ ᱟᱵᱚᱣᱟᱜ ᱡᱟᱹᱛᱤ ᱥᱟᱶᱛᱟ ᱠᱟᱱᱟ, ᱟᱵᱚ ᱜᱮ ᱧᱮᱞ ᱦᱩᱭ ᱟᱵᱚᱱᱟ᱾ ᱚᱱᱟ ᱞᱟᱹᱜᱤᱫ ᱛᱮ ᱱᱟᱦᱟᱜ ᱢᱟᱹᱡᱷᱤ ᱟᱹᱨᱤ ᱪᱮᱛᱟᱱ ᱨᱮ ᱡᱟᱦᱟᱱᱟᱜ ᱟᱱᱟᱴ ᱪᱮ ᱮᱴᱠᱮᱴᱚᱬᱮ ᱦᱤᱡᱩᱜ ᱠᱟᱱᱛᱮ, ᱢᱚᱱᱮ ᱨᱮᱱᱟᱜ ᱠᱟᱛᱷᱟ ᱠᱤᱪᱷᱤ ᱥᱟᱶᱛᱟ ᱛᱟᱞᱟᱨᱮ ᱫᱚᱦᱚ ᱦᱩᱭᱩᱜ ᱠᱟᱱᱟ, ᱦᱮᱸ ᱪᱮ? ᱦᱳᱭ, ᱦᱳᱭ᱾ ᱟᱫᱚ ᱜᱚᱢᱠᱮ, ᱱᱚᱜᱼᱚᱭ ᱡᱮ ᱫᱩᱨᱠᱩᱴᱤᱭᱟᱹ ᱨᱮᱱᱟᱜ ᱠᱟᱛᱷᱟ ᱪᱮ ᱮᱴᱠᱮᱴᱚᱬᱮ ᱢᱟ ᱱᱟᱦᱟᱜ ᱡᱚᱛᱚ ᱜᱮ ᱦᱟᱸᱜ ᱵᱚ ᱟᱸᱡᱚᱢᱮᱜᱼᱟ᱾ ᱯᱟᱞᱮᱱ ᱟᱹᱵᱤᱱᱟᱜ ᱢᱮᱫ ᱨᱮᱦᱚᱸ ᱡᱷᱟᱞᱠᱟᱣ ᱟᱠᱟᱱᱟ, ᱟᱹᱵᱤᱱᱟᱜ ᱞᱩᱛᱩᱨ ᱨᱮᱦᱚᱸ ᱛᱟᱠᱮᱨ ᱟᱠᱟᱱᱟ ᱚᱱᱟ ᱠᱚᱨᱮᱱᱟᱜ ᱜᱷᱚᱴᱚᱱ ᱠᱚ ᱤᱫᱤ ᱠᱟᱛᱮ᱾ ᱟᱫᱚ ᱱᱚᱜᱼᱚᱭ ᱡᱮ ᱮᱴᱠᱮᱴᱚᱬᱮ ᱧᱮᱞᱚᱜ ᱠᱟᱱ, ᱟᱫᱚ ᱱᱚᱣᱟ ᱨᱮᱱᱟᱜ ᱥᱚᱞᱦᱮ ᱥᱚᱞᱵᱷ ᱞᱮᱠᱟᱱ ᱡᱟᱦᱟᱱᱟᱜ ᱟᱹᱵᱤᱱ ᱥᱮᱫ ᱠᱷᱚᱱ ᱩᱭᱦᱟᱹᱨ ᱠᱚ ᱞᱟᱹᱭ ᱧᱚᱜᱟ ᱵᱤᱱ᱾ ᱦᱮᱸ, ᱟᱪᱪᱷᱟ, ᱴᱷᱤᱠ ᱜᱮᱭᱟ᱾ ᱱᱚᱣᱟ ᱢᱟ ᱱᱟᱦᱟᱜ ᱱᱚᱰᱮᱱᱟᱜ ᱡᱟᱦᱟᱸ ᱟᱱᱟᱴ ᱥᱤᱨᱡᱟᱹᱣ ᱠᱟᱱᱟ, ᱚᱱᱟ ᱵᱚᱱ ᱵᱟᱲᱟᱭ ᱟᱠᱟᱫ ᱜᱮᱭᱟ᱾ ᱟᱨ ᱟᱹᱵᱤᱱᱟᱜ ᱢᱤᱫᱴᱟᱝ ᱵᱷᱤᱰᱤᱭᱳ ᱞᱤᱧ ᱧᱮᱞᱮᱫᱼᱟ ᱛᱟᱦᱮᱸᱫ, ᱚᱱᱟᱨᱮ ᱟᱹᱵᱤᱱ ᱜᱮ ᱠᱟᱛᱷᱟ ᱵᱤᱱ ᱫᱚᱦᱚ ᱟᱠᱟᱫᱼᱟ ᱡᱮ ᱱᱚᱣᱟ ᱫᱚ ᱯᱩᱥᱨᱤ ᱠᱟᱱᱟ, ᱯᱩᱥᱨᱤ ᱜᱮ ᱱᱤᱛᱚᱜ ᱩᱱᱟᱹᱜ ᱜᱟᱹᱫᱩᱨ ᱜᱟᱹᱫᱩᱨ ᱛᱮ ᱱᱤᱛᱚᱜ ᱫᱚ ᱱᱟᱦᱟᱜ ᱵᱚᱱ ᱜᱷᱟᱣ ᱪᱟᱵᱟ ᱠᱮᱜᱼᱟ᱾ ᱦᱳᱭ, ᱦᱳᱭ, ᱦᱳᱭ᱾ ᱟᱫᱚ ᱟᱹᱵᱤᱱᱟᱜ ᱢᱚᱪᱟ ᱠᱷᱚᱱ ᱱᱟᱦᱟᱜ ᱢᱤᱫᱴᱤᱡ ᱞᱤᱧ ᱟᱸᱡᱚᱢ ᱞᱮᱜᱼᱟ᱾ ᱛᱚ, ᱚᱱᱟ ᱫᱚ ᱚᱱᱠᱟ ᱩᱛᱟᱹᱨᱚᱜ ᱠᱟᱱ ᱜᱮᱭᱟ᱾ ᱱᱚᱣᱟ ᱫᱚ ᱟᱹᱛᱩ ᱨᱮᱱᱟᱜ ᱢᱟᱢᱞᱟ ᱛᱟᱦᱮᱸ ᱠᱟᱱᱟ, ᱟᱹᱛᱩ ᱨᱮ ᱥᱚᱞᱦᱮ ᱦᱩᱭᱩᱜ ᱞᱟᱹᱠᱛᱤᱜ ᱠᱟᱱᱟ᱾ ᱦᱮᱸ, ᱯᱩᱥᱨᱤ ᱫᱚ ᱚᱱᱠᱟ ᱜᱮ ᱵᱚᱱ ᱢᱮᱱᱟ᱾ ᱦᱳᱭ᱾ ᱛᱟᱯᱚᱨᱮ ᱚᱱᱟ ᱤᱱᱟᱹᱜ ᱱᱤᱛᱚᱜ ᱵᱚᱱ ᱩᱱᱟᱹᱜ ᱵᱚᱱ ᱜᱟᱹᱫᱩᱨ ᱠᱮᱜᱼᱟ, ᱜᱟᱹᱫᱩᱨ ᱠᱮᱜᱼᱟ ᱵᱚᱱ, ᱱᱤᱛᱚᱜ ᱵᱚᱱ ᱜᱟᱹᱫᱩᱨ, ᱱᱤᱛᱚᱜ ᱢᱟ ᱜᱷᱟᱣ ᱠᱟᱱᱟ ᱵᱚᱱ᱾ ᱜᱷᱟᱣ ᱠᱷᱚᱱ ᱫᱚ ᱱᱤᱛᱚᱜ ᱫᱚ ᱠᱮᱱᱥᱟᱨ ᱥᱮᱫ ᱪᱟᱞᱟᱣ ᱟᱠᱟᱱ ᱞᱮᱠᱟ ᱟᱹᱞᱤᱧ ᱞᱤᱧ ᱵᱩᱡᱷᱟᱹᱣᱮᱫᱼᱟ᱾ ᱡᱟᱦᱟᱸ ᱞᱮᱠᱟᱱᱟᱜ ᱱᱤᱛᱚᱜ ᱞᱤᱧ ᱧᱮᱞᱮᱫᱼᱟ, ᱱᱟᱦᱟᱜ ᱱᱤᱛᱚᱜ ᱪᱟᱵᱟ ᱜᱮ ᱵᱟᱝ ᱪᱟᱵᱟ ᱟᱠᱟᱱᱟ᱾ ᱱᱤᱛᱚᱜ ᱟᱨᱦᱚᱸ ᱚᱱᱠᱟᱱᱟᱜ ᱜᱮ ᱱᱟᱦᱟᱜ 20 ᱛᱟᱹᱨᱤᱠᱷ ᱡᱟᱦᱟᱸ ᱱᱟᱦᱟᱜ 20 ᱛᱟᱹᱨᱤᱠᱷ ᱵᱷᱟᱸᱰᱟᱱ ᱠᱚ ᱱᱮᱰᱟ ᱟᱠᱟᱫᱼᱟ, ᱚᱱᱟ ᱨᱮᱦᱚᱸ ᱚᱱᱠᱟᱱᱟᱜ ᱨᱟᱯᱟᱪᱟᱜ ᱪᱮ ᱱᱮᱭᱟ ᱠᱷᱟᱹᱯᱟᱹᱨᱤ ᱞᱮᱠᱟᱜᱮ ᱵᱩᱡᱷᱟᱹᱜ ᱠᱟᱱᱟ ᱠᱟᱛᱷᱟ ᱠᱚᱨᱮ ᱢᱟ᱾ ᱛᱚ ᱚᱱᱟ ᱞᱮᱠᱟᱛᱮ ᱱᱚᱣᱟ ᱫᱚ ᱢᱤᱫᱴᱤᱡ ᱠᱮᱱᱥᱟᱨ ᱥᱮᱴᱮᱨ ᱟᱠᱟᱱ ᱞᱮᱠᱟᱧ ᱵᱩᱡᱷᱟᱹᱣᱮᱫᱼᱟ᱾ ᱦᱮᱸᱪᱮ? ᱟᱫᱚ ᱱᱚᱰᱮ ᱟᱹᱵᱤᱱ ᱦᱚᱸ ᱪᱮ ᱟᱵᱚ ᱦᱚᱸᱵᱚᱱ ᱵᱟᱲᱟᱭ ᱜᱮᱭᱟ, ᱟᱹᱵᱤᱱᱟᱜ ᱢᱚᱪᱟ ᱠᱷᱚᱱ ᱟᱹᱞᱤᱧ ᱫᱚ ᱵᱟᱲᱟᱭ ᱥᱟᱱᱟᱭᱮᱫ ᱞᱤᱧᱟ, ᱪᱤᱠᱟᱹᱛᱮ ᱱᱚᱰᱮ ᱛᱮᱦᱮᱧ ᱡᱟᱦᱟᱸ ᱥᱚᱞᱦᱮ ᱨᱮᱱᱟᱜ ᱠᱟᱛᱷᱟ ᱞᱤᱧ ᱞᱟᱹᱭᱟ, ᱱᱚᱣᱟ ᱫᱚ ᱦᱳᱭᱛᱳ ᱫᱤᱥᱚᱢ ᱛᱟᱞᱟᱨᱮ ᱱᱟᱣᱟ ᱱᱟᱣᱟ ᱜᱮᱭᱟ ᱪᱮ ᱢᱟᱨᱮᱭᱟᱜ ᱠᱟᱱ ᱜᱮᱭᱟ, ᱦᱟᱯᱲᱟᱢ ᱠᱚᱣᱟᱜ ᱠᱟᱱ ᱜᱮᱭᱟ, ᱦᱟᱯᱲᱟᱢ ᱠᱚᱣᱟᱜ ᱩᱭᱦᱟᱹᱨ ᱜᱮ᱾ ᱦᱳᱭ, ᱦᱳᱭ᱾ ᱟᱫᱚ ᱟᱵᱚ ᱡᱩᱫᱤ ᱜᱷᱟᱣ ᱫᱷᱟᱹᱨᱤᱡ ᱫᱚ ᱨᱟᱱ ᱢᱩᱨᱜᱟᱹᱱ ᱟᱛᱮ ᱵᱚᱱ ᱵᱮᱥᱟ, ᱦᱮᱸ ᱪᱮ? ᱦᱳᱭ, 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 ᱦᱳᱭ᱾ ᱡᱚᱠᱷᱚᱱ ᱜᱮ ᱠᱮᱱᱥᱟᱨ ᱮᱱᱟ, ᱵᱟᱭ ᱵᱮᱥᱚᱜᱼᱟ, ᱛᱚᱠᱷᱚᱱ ᱫᱚ ᱡᱟᱸᱜᱟ ᱛᱟᱱᱟᱜ ᱨᱮ ᱦᱩᱭ ᱟᱠᱟᱱ ᱠᱷᱟᱱ ᱡᱟᱸᱜᱟ ᱠᱷᱟᱹᱰᱩᱡ ᱦᱩᱭᱩᱜᱼᱟ᱾ ᱦᱳᱭ, ᱱᱚᱣᱟ ᱜᱮᱛᱚ ᱱᱟᱦᱟᱜ ᱤᱱ ᱡᱮᱱᱟᱨᱟᱞ ᱫᱚ ᱱᱚᱣᱟ ᱠᱟᱱᱟ, ᱪᱮᱫ ᱠᱟᱱᱟ? ᱪᱮᱫ ᱵᱤᱱ ᱵᱟᱲᱟᱭᱟ? ᱦᱳᱭ, ᱱᱚᱣᱟ ᱜᱮᱛᱚ ᱱᱟᱦᱟᱜ᱾ ᱦᱳᱭ, ᱦᱳᱭ᱾ ᱟᱹᱵᱤᱱ ᱡᱟᱦᱟᱸ ᱠᱟᱛᱷᱟ ᱵᱤᱱ ᱢᱮᱱ ᱞᱮᱜᱼᱟ, ᱯᱩᱥᱨᱤ ᱠᱷᱚᱱ ᱜᱷᱟᱣ ᱠᱟᱜᱼᱟ, ᱜᱷᱟᱣ ᱫᱷᱟᱹᱨᱤᱡ ᱫᱚ ᱨᱟᱱ ᱛᱮᱵᱚᱱ ᱵᱮᱥᱟ᱾ ᱱᱤᱛᱚᱜ ᱡᱟᱦᱟᱸ ᱜᱮ ᱠᱩᱨᱩᱢᱩᱴᱩ ᱥᱚᱞᱦᱮ ᱵᱚᱱ ᱪᱷᱩᱴᱟᱹᱣ ᱠᱟᱱᱟ ᱟᱵᱚᱣᱟᱜ ᱥᱟᱶᱛᱟ ᱟᱹᱨᱤ ᱞᱮᱠᱟᱛᱮ, ᱪᱮ ᱡᱟᱦᱟᱸ ᱛᱟᱵᱚ ᱦᱟᱯᱲᱟᱢ ᱠᱚᱣᱟᱜ ᱡᱟᱦᱟᱱᱟᱜ ᱫᱤᱥ ᱦᱩᱫᱤᱥ, ᱡᱟᱦᱟᱱᱟᱜ ᱟᱵᱚᱣᱟᱜ ᱠᱚ ᱟᱹᱨᱤ ᱠᱚ ᱛᱚᱞ ᱟᱠᱟᱫ ᱵᱚᱱᱟ, ᱚᱱᱟ ᱦᱤᱥᱟᱹᱵ ᱛᱮᱵᱚᱱ ᱪᱷᱩᱴᱟᱹᱣ ᱟᱠᱟᱱᱟ᱾ ᱦᱳᱭ, ᱦᱳᱭ᱾ ᱤᱠᱷᱟᱹᱱ ᱱᱤᱛᱚᱜ ᱫᱚ ᱱᱚᱣᱟ ᱫᱚ ᱡᱩᱫᱤ ᱟᱵᱚ ᱠᱮᱱᱥᱟᱨ ᱥᱴᱮᱡᱽ ᱨᱮ ᱥᱮᱴᱮᱨ ᱟᱠᱟᱱᱟ, ᱮᱱᱠᱷᱟᱡ ᱫᱚ ᱱᱚᱣᱟ ᱨᱮᱱᱟᱜ ᱥᱚᱞᱦᱮ ᱫᱚ ᱟᱹᱞᱤᱧᱟᱜ ᱦᱤᱥᱟᱹᱵ ᱛᱮ, ᱥᱟᱶᱛᱟ ᱦᱤᱥᱟᱹᱵ ᱛᱮ ᱦᱩᱭᱩᱜᱼᱟ, ᱚᱱᱟ ᱫᱚ ᱱᱟᱜ ᱫᱤᱥᱚᱢ ᱛᱟᱞᱟ ᱨᱮᱞᱤᱧ ᱫᱚᱦᱚᱭᱮᱫᱼᱟ᱾ ᱡᱟᱦᱟᱸ ᱞᱮᱠᱟ ᱠᱮᱱᱥᱟᱨ ᱡᱩᱫᱤ ᱡᱟᱸᱜᱟ ᱨᱮ ᱦᱩᱭᱩᱜᱼᱟ, ᱡᱟᱸᱜᱟ ᱢᱟᱜ ᱠᱷᱟᱸᱰᱤᱡ ᱦᱩᱭᱩᱜᱼᱟ, ᱠᱷᱟᱸᱰᱤᱡ ᱜᱤᱰᱤ ᱠᱟᱜ ᱢᱮ, ᱮᱱᱠᱷᱟᱡ ᱫᱚ ᱪᱟᱵᱟᱭᱮᱱᱟ᱾ ᱱᱚᱣᱟ ᱢᱤᱫᱴᱤᱡ, ᱱᱚᱣᱟ ᱦᱚᱸ ᱥᱚᱞᱩᱥᱚᱱ ᱠᱟᱱ ᱜᱮᱭᱟ᱾ ᱦᱳᱭ, ᱦᱳᱭ, ᱦᱳᱭ᱾ ᱮᱱᱠᱷᱟᱱ ᱟᱵᱚ ᱥᱟᱶᱛᱟ ᱨᱮ ᱠᱤ ᱚᱱᱠᱟᱱᱟᱜ ᱥᱚᱞᱩᱥᱚᱱ ᱢᱮᱱᱟᱜᱼᱟ? ᱟᱹᱞᱤᱧ ᱟᱹᱵᱤᱱ ᱴᱷᱮᱱ ᱞᱤᱧ ᱠᱩᱠᱞᱤ ᱠᱟᱱᱟ, ᱟᱹᱵᱤᱱ ᱡᱟᱦᱟᱸ ᱛᱤᱱᱟᱹᱜ ᱵᱤᱱ ᱵᱟᱲᱟᱭᱟ, ᱦᱳᱭ, ᱦᱳᱭ᱾ ᱟᱹᱵᱤᱱ ᱱᱚᱝᱠᱟᱱᱟᱜ ᱥᱚᱞᱩᱥᱚᱱ ᱢᱮᱱᱟᱜᱼᱟ ᱠᱤ, ᱡᱟᱦᱟᱱᱟᱜ ᱯᱚᱥᱤᱵᱤᱞᱤᱴᱤ ᱢᱮᱱᱟᱜᱼᱟ ᱟᱵᱚᱣᱟᱜ ᱢᱟᱹᱡᱷᱤ ᱟᱹᱨᱤ ᱵᱷᱤᱛᱤᱨ ᱨᱮ? ᱟᱹᱵᱤᱱ ᱵᱤᱱ ᱵᱟᱲᱟᱭᱟ? ᱡᱩᱫᱤ ᱵᱤᱱ ᱵᱟᱹᱵᱤᱱ ᱵᱟᱲᱟᱭ ᱠᱷᱟᱡ ᱵᱤᱱ ᱠᱷᱟᱴᱚ ᱛᱮ ᱟᱹᱞᱤᱧ ᱦᱚᱸ ᱞᱟᱹᱭ ᱧᱚᱜ ᱟᱹᱞᱤᱧ ᱵᱤᱱ᱾ ᱟᱨ ᱟᱹᱞᱤᱧ ᱤᱱᱟᱹ ᱛᱟᱭᱚᱢ ᱟᱹᱞᱤᱧᱟᱜ ᱢᱤᱫᱴᱤᱡ ᱥᱟᱶᱛᱟ ᱛᱟᱞᱟ ᱨᱮᱞᱤᱧ ᱫᱚᱦᱚᱭᱮᱫᱼᱟ, ᱟᱵᱚᱣᱟᱜ ᱥᱚᱞᱦᱮ ᱪᱮᱫ ᱞᱮᱠᱟᱛᱮ ᱱᱚᱣᱟ ᱫᱚ ᱵᱚᱱ ᱥᱚᱞᱦᱮ ᱫᱟᱲᱮᱭᱟᱜᱼᱟ᱾ ᱪᱤᱠᱟᱹᱛᱮ ᱱᱚᱰᱮ ᱱᱚᱣᱟ ᱡᱷᱟᱢᱮᱞᱟ ᱨᱮ ᱩᱱᱟᱹᱜ ᱥᱳᱥᱟᱞ ᱢᱤᱰᱤᱭᱟ ᱨᱮᱦᱚᱸ ᱵᱚᱱ ᱮᱱᱜᱮᱡᱽ ᱟᱠᱟᱱᱟ, ᱟᱹᱛᱩ ᱨᱮᱢᱟ ᱫᱤᱱ ᱠᱚ ᱫᱩᱲᱩᱵ ᱠᱟᱱᱟ ᱱᱚᱣᱟ ᱤᱫᱤ ᱠᱟᱛᱮ᱾ ᱩᱱᱠᱩ ᱥᱟᱞᱟᱜ ᱦᱚᱸᱞᱤᱧ ᱜᱟᱞᱢᱟᱨᱟᱣ ᱠᱟᱜ, ᱚᱸᱰᱮᱱᱤᱡ ᱢᱟᱹᱡᱷᱤ ᱠᱚ ᱥᱟᱞᱟᱜ ᱦᱚᱸ ᱟᱹᱞᱤᱧ ᱞᱤᱧ ᱜᱟᱞᱢᱟᱨᱟᱣ ᱟᱠᱟᱫ ᱱᱚᱣᱟ ᱥᱚᱞᱦᱮ ᱤᱫᱤ ᱠᱟᱛᱮ᱾ ᱱᱚᱣᱟ ᱱᱟᱦᱟᱜ ᱡᱟᱦᱳ ᱚᱱᱟ ᱦᱤᱥᱟᱹᱵ ᱛᱮ ᱵᱟᱠᱚ ᱨᱮᱥᱯᱚᱱᱥ ᱟᱠᱟᱫᱼᱟ, ᱪᱮ ᱦᱳᱭ ᱫᱚ ᱦᱳᱭ ᱜᱮᱠᱚ ᱢᱮᱱᱮᱫᱼᱟ, ᱮᱠᱮᱱ ᱵᱟ ᱩᱱᱟᱹᱜ ᱜᱩᱨᱩᱛᱛᱚ ᱵᱟᱠᱚ ᱮᱢ ᱟᱠᱟᱫᱼᱟ᱾ ᱟᱫᱚ ᱚᱸᱰᱮ ᱢᱤᱫᱴᱤᱡ ᱡᱷᱟᱢᱮᱞᱟ ᱨᱮ ᱢᱮᱱᱟᱜ ᱵᱚᱱᱟ, ᱟᱨ ᱱᱚᱣᱟ ᱡᱷᱟᱢᱮᱞᱟ ᱪᱟᱵᱟᱜ ᱞᱟᱹᱜᱤᱫ ᱦᱚᱸ ᱵᱟᱠᱚ ᱠᱩᱨᱩᱢᱩᱴᱩ, ᱢᱟᱱᱮ ᱵᱟᱠᱚ ᱨᱤᱠᱟᱹᱭᱮᱫᱼᱟ᱾ ᱟᱨ ᱩᱱᱤ ᱡᱟᱦᱟᱸᱭ ᱯᱤᱰᱤᱛ ᱯᱚᱨᱤᱵᱟᱨ ᱢᱮᱱᱟᱭᱟ, ᱩᱱᱤᱭᱟᱜ ᱯᱷᱳᱱ ᱱᱚᱢᱵᱚᱨ ᱛᱮᱦᱚᱸ ᱢᱮᱛᱟ ᱠᱤᱱ ᱜᱟᱞᱢᱟᱨᱟᱣ ᱦᱚᱪᱚᱭ, ᱩᱱᱤ ᱦᱚᱸ ᱩᱱᱤ ᱥᱮᱫ ᱠᱷᱚᱱ ᱦᱚᱸ ᱥᱚᱢᱟᱫᱷᱟᱱ ᱫᱚ ᱢᱮᱱᱟᱜ ᱜᱮᱭᱟ, ᱦᱮᱸ ᱪᱮ? ᱛᱚ ᱩᱱᱤ ᱥᱟᱞᱟᱜ ᱦᱚᱸ ᱟᱹᱛᱩ ᱨᱮᱦᱚᱸ ᱵᱟᱠᱚ ᱜᱟᱞᱢᱟᱨᱟᱣ ᱦᱚᱪᱚ ᱞᱮᱫᱮᱭᱟ, ᱢᱟᱹᱡᱷᱤ ᱢᱟ ᱱᱟᱦᱟᱜ ᱱᱚᱣᱟ ᱥᱚᱞᱦᱮ ᱞᱤᱧ ᱢᱮᱛᱟᱫ ᱠᱚᱣᱟ, ᱛᱚ ᱩᱱᱟᱹᱜ ᱤᱢᱯᱚᱨᱴᱮᱱᱴ ᱵᱟᱠᱚ ᱮᱢᱟᱜᱼᱟ᱾ ᱟᱫᱚ ᱱᱚᱣᱟ ᱞᱤᱧ ᱢᱮᱱᱮᱫᱼᱟ, ᱱᱚᱜᱼᱚ ᱱᱚᱝᱠᱟᱱᱟᱜ ᱡᱟᱦᱟᱸ ᱠᱮᱱᱥᱟᱨ ᱫᱚᱵᱚᱱ ᱢᱟᱜ ᱜᱟᱹᱰᱤ ᱜᱮᱭᱟ ᱵᱚᱱ, ᱪᱮ ᱡᱟᱸᱜᱟ ᱡᱟᱦᱟᱸ ᱨᱮ ᱪᱮ ᱚᱱᱟ ᱫᱚᱵᱚᱱ ᱚᱪᱚᱜ ᱜᱤᱰᱤ ᱠᱟᱜᱼᱟ᱾ ᱚᱱᱠᱟᱱᱟᱜ ᱠᱤ ᱥᱟᱶᱛᱟ ᱨᱮ ᱡᱟᱦᱟᱱᱟᱜ ᱢᱟᱹᱡᱷᱤ ᱟᱹᱨᱤ ᱵᱷᱤᱛᱤᱨ ᱨᱮ ᱡᱟᱦᱟᱱᱟᱜ ᱥᱚᱞᱦᱮ ᱟᱹᱵᱤᱱᱟᱜ ᱢᱚᱱᱮ ᱨᱮ ᱢᱮᱱᱟᱜᱼᱟ ᱠᱤ? ᱪᱮᱫ ᱠᱚ ᱦᱩᱭ ᱫᱟᱲᱮᱭᱟᱜᱼᱟ? ᱛᱟᱨᱯᱚᱨᱮ ᱟᱹᱞᱤᱧ ᱢᱤᱫᱴᱤᱡ ᱚᱱᱠᱟᱱᱟᱜ ᱩᱭᱦᱟᱹᱨ ᱟᱹᱞᱤᱧ ᱦᱚᱸᱞᱤᱧ ᱫᱚᱦᱚᱭᱟ᱾ ᱦᱳᱭ ᱜᱚᱢᱠᱮ, ᱟᱫᱚ ᱟᱹᱵᱤᱱ ᱡᱟᱦᱟᱸ ᱠᱟᱛᱷᱟ ᱵᱤᱱ ᱠᱩᱞᱤ ᱠᱟᱱᱟ, ᱟᱫᱚ ᱟᱹᱞᱤᱧᱟᱜ ᱵᱤᱪᱟᱹᱨ ᱦᱤᱥᱟᱹᱵ ᱛᱮᱫᱚ ᱱᱚᱣᱟ ᱞᱤᱧ ᱢᱮᱱᱟ, ᱡᱩᱫᱤ ᱥᱟᱹᱨᱤᱜᱮ ᱚᱱᱟ ᱵᱮᱢᱟᱨ ᱢᱩᱪᱟᱹᱫ ᱨᱮᱱᱟᱜ ᱜᱮ ᱛᱟᱵᱚᱱ ᱢᱮᱱᱟᱜᱼᱟ ᱩᱭᱦᱟᱹᱨ ᱛᱟᱵᱚᱱ, ᱮᱱᱠᱷᱟᱱ ᱡᱟᱦᱟᱸ ᱫᱚ ᱱᱚᱜᱼᱚᱭ ᱟᱨᱚᱱ ᱵᱟᱨᱚᱱ ᱦᱚᱸ ᱠᱤᱪᱷᱤ ᱢᱮᱱᱟᱜ ᱟᱠᱟᱫ ᱛᱟᱵᱚᱱᱟ, ᱡᱟᱦᱟᱸ ᱫᱚ ᱵᱟᱛᱚᱲ ᱡᱤᱱᱤᱥ ᱠᱚ, ᱚᱠᱟ ᱟᱸᱥ ᱡᱤᱱᱤᱥ ᱠᱚ ᱱᱚᱝᱠᱟᱱᱟᱜ ᱡᱚᱢ ᱵᱟᱝ ᱜᱟᱱᱚᱜᱼᱟ, ᱡᱟᱦᱟᱸᱛᱮ ᱨᱳᱜᱤ ᱯᱟᱪᱮᱫ ᱵᱮᱥᱚᱜ ᱜᱮᱭᱟᱭ, ᱱᱚᱝᱠᱟ ᱦᱚᱸ ᱢᱤᱫᱴᱟᱝ ᱟᱥᱟ ᱛᱟᱦᱮᱱᱟ᱾ ᱟᱫᱚ ᱡᱟᱦᱟᱸᱭ ᱟᱡᱟᱨ ᱟᱠᱟᱱᱟᱭ ᱪᱮ ᱵᱮᱢᱟᱨ ᱟᱠᱟᱱᱟᱭ, ᱡᱟᱦᱟᱸ ᱫᱚ ᱠᱮᱱᱥᱟᱨ ᱡᱚᱴᱟᱣ ᱟᱠᱟᱫᱮᱭᱟ, ᱟᱫᱚ ᱩᱱᱤ ᱡᱟᱦᱟᱸ ᱵᱟᱨᱚᱱ ᱡᱩᱫᱤ ᱵᱟᱭ ᱵᱟᱨᱚᱱᱟ, ᱱᱚᱝᱠᱟ ᱦᱚᱸᱛᱚ ᱱᱟᱦᱟᱜ ᱟᱵᱚ ᱟᱸᱴ ᱵᱚ ᱵᱩᱡᱷᱟᱹᱣᱟ᱾ ᱟᱫᱚ ᱡᱩᱢᱤᱫᱚᱜ ᱛᱟᱞᱟ ᱛᱮᱠᱷᱟᱱ ᱟᱹᱞᱤᱧ ᱢᱟᱞᱤᱧ ᱢᱮᱱᱟ, ᱥᱟᱞᱠᱷᱟᱱ ᱢᱩᱨᱢᱩ ᱥᱚᱝᱜᱚᱴᱷᱚᱱ ᱥᱮᱫ ᱠᱷᱚᱱ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱠᱚᱣᱟ, ᱪᱮ ᱢᱩᱛᱩᱞ ᱠᱷᱩᱱᱴᱤ ᱥᱟᱞᱠᱷᱟᱱ ᱢᱩᱨᱢᱩ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ, ᱟᱫᱚ ᱟᱵᱚ ᱠᱚᱨᱮᱱ ᱦᱩᱱᱟᱹᱝ ᱜᱚᱢᱠᱮ ᱠᱚ ᱛᱩᱞᱩᱡ ᱡᱩᱫᱤ ᱢᱤᱫ ᱜᱟᱸᱰᱚ ᱢᱤᱫ ᱯᱟᱹᱴᱭᱟᱹ ᱫᱩᱯᱲᱩᱵ ᱠᱟᱛᱮ ᱠᱤᱱ ᱥᱟᱞᱟ ᱜᱚᱴᱟ ᱠᱮᱭᱟ, ᱮᱱᱠᱷᱟᱱ ᱱᱚᱣᱟ ᱢᱟ ᱴᱷᱤᱠᱚᱜ ᱜᱮᱭᱟ ᱦᱩᱱᱟᱹᱝ᱾ ᱟᱫᱚ ᱥᱚᱝᱜᱚᱴᱷᱚᱱ ᱛᱟᱞᱟᱛᱮ ᱡᱟᱦᱟᱸᱭ ᱢᱤᱫ ᱦᱚᱲ ᱟᱹᱭᱩᱨ ᱥᱩᱛᱩᱜ ᱤᱫᱤ ᱠᱟᱛᱮ ᱦᱚᱲ ᱠᱷᱚᱱ ᱦᱟᱹᱴᱤᱧ ᱢᱟ ᱱᱟᱦᱟᱜ ᱥᱚᱞᱦᱮ ᱢᱟ ᱵᱟᱝᱞᱤᱧ ᱧᱟᱢᱟ᱾ ᱡᱩᱫᱤ ᱵᱚ ᱟᱥᱚᱜ ᱜᱮᱭᱟ ᱟᱵᱚ ᱠᱚ ᱢᱤᱫᱚᱜ ᱨᱮᱱᱟᱜ, ᱟᱵᱚ ᱡᱩᱢᱤᱫᱚᱜ ᱨᱮᱱᱟᱜ, ᱡᱩᱫᱤ ᱟᱵᱚ ᱯᱟᱦᱴᱟ ᱥᱮᱫ ᱠᱷᱚᱱ ᱟᱨ ᱵᱟᱠᱷᱟᱱ ᱥᱟᱞᱠᱷᱟᱱ ᱢᱩᱨᱢᱩ ᱯᱟᱦᱴᱟ ᱥᱮᱫ ᱠᱷᱚᱱ ᱢᱤᱫᱴᱟᱝ ᱩᱭᱦᱟᱹᱨ, ᱢᱤᱫᱴᱟᱝ ᱨᱟᱦᱟ ᱜᱮᱵᱚ ᱯᱟᱱᱛᱮᱭᱟ, ᱡᱩᱫᱤ ᱟᱵᱚᱨᱮᱱ ᱫᱩᱯᱲᱩᱵ ᱠᱚ ᱨᱮᱵᱮᱱᱟ, ᱟᱵᱚᱨᱮᱱ ᱥᱟᱞᱟᱜ ᱛᱮ ᱥᱟᱞᱠᱷᱟᱱ ᱢᱩᱨᱢᱩ ᱦᱚᱸᱭ ᱨᱮᱵᱮᱱᱟ, ᱮᱱᱠᱷᱟᱱ ᱱᱚᱣᱟ ᱨᱮ ᱥᱟᱞᱟ ᱜᱚᱴᱟ ᱴᱷᱟᱲᱚ ᱦᱩᱭ ᱫᱟᱲᱮᱭᱟᱜᱼᱟ, ᱱᱚᱣᱟ ᱨᱮᱱᱟᱜ ᱥᱚᱢᱟᱫᱷᱟᱱ ᱦᱚᱸᱵᱚ ᱯᱟᱱᱛᱮ ᱫᱟᱲᱮᱭᱟᱜᱼᱟ᱾ ᱡᱟᱵ ᱛᱟᱠ ᱟᱹᱞᱤᱧᱟᱜ ᱱᱚᱡᱚᱨ ᱨᱮ ᱱᱚᱣᱟ ᱞᱤᱧ ᱧᱮᱧᱟᱢᱮᱜᱼᱟ, ᱡᱩᱫᱤ ᱥᱟᱞᱠᱷᱟᱱ ᱢᱩᱨᱢᱩ ᱱᱚᱜᱼᱚ ᱱᱚᱝᱠᱟ ᱜᱮ ᱪᱮᱞᱟ ᱪᱟᱢᱪᱟ ᱠᱚ ᱵᱷᱮᱡᱟ ᱵᱟᱲᱟ ᱠᱟᱛᱮ ᱱᱚᱝᱠᱟᱱᱟᱜ ᱵᱟᱹᱲᱤᱡ ᱮ ᱠᱟᱹᱢᱤ ᱦᱚᱪᱚ ᱠᱚᱣᱟ ᱟᱨ ᱟᱵᱚᱣᱟᱜ ᱠᱟᱛᱷᱟ ᱛᱟᱞᱟᱛᱮ ᱥᱚᱢᱟᱫᱷᱟᱱ ᱵᱟᱝ ᱮ ᱦᱩᱭ ᱦᱚᱪᱚᱣᱟᱜᱼᱟ, ᱮᱱᱠᱷᱟᱱ ᱱᱚᱣᱟ ᱨᱮᱱᱟᱜ ᱨᱟᱱ ᱢᱩᱨᱜᱟᱹᱱ ᱢᱟ ᱟᱸᱴ ᱜᱮᱞᱤᱧ ᱵᱩᱡᱷᱟᱹᱣᱮᱫᱼᱟ ᱟᱹᱞᱤᱧ ᱥᱮᱫ ᱠᱷᱚᱱ ᱢᱟ᱾ ᱟᱫᱚ ᱱᱚᱰᱮ ᱦᱚᱸ ᱟᱹᱞᱤᱧ ᱟᱨᱦᱚᱸ ᱞᱤᱧ ᱠᱩᱞᱤ ᱧᱚᱜᱮᱜᱼᱟ᱾ ᱦᱚᱸ᱾ ᱢᱮᱱᱟᱞᱤᱧ, ᱱᱤᱛᱚᱜ ᱟᱹᱰᱤ ᱦᱚᱲ ᱵᱚᱱ ᱠᱩᱞᱤ ᱧᱚᱜ ᱠᱮᱜᱼᱟ ᱡᱮ ᱪᱮᱫ ᱞᱮᱠᱟ ᱛᱮᱵᱚᱱ ᱥᱚᱞᱦᱮᱭᱟ᱾ ᱵᱟᱞᱮ ᱫᱤᱥᱚᱢ ᱯᱟᱨᱜᱟᱱᱟ ᱠᱚ ᱦᱮᱡ ᱮᱱᱟ, ᱵᱷᱚᱸᱡᱽ ᱫᱤᱥᱚᱢ ᱠᱚ ᱢᱟᱹᱡᱷᱤ ᱢᱚᱦᱚᱞ ᱠᱚ ᱦᱮᱡ ᱮᱱᱟ, ᱟᱨᱦᱚᱸ ᱥᱚᱝᱜᱚᱴᱷᱚᱱ ᱠᱚ ᱟᱥᱮᱠᱟ ᱠᱚ ᱦᱮᱡ ᱮᱱᱟ᱾ ᱤᱠᱷᱟᱹᱱ ᱱᱚᱣᱟ ᱨᱮᱱᱟᱜ ᱥᱚᱞᱦᱮ ᱫᱚ ᱵᱟᱭ ᱚᱰᱚᱠ ᱟᱠᱟᱱᱟ᱾ ᱵᱟᱝ, ᱵᱟᱝ᱾ ᱮᱱᱠᱷᱟᱱ ᱱᱚᱰᱮ ᱜᱮ ᱵᱩᱡᱷᱟᱹᱜ ᱠᱟᱱᱟ, ᱢᱟᱹᱡᱷᱤ ᱟᱹᱨᱤ ᱫᱚ ᱥᱚᱝᱜᱚᱴᱷᱚᱱ ᱫᱚ ᱵᱟᱝ ᱠᱟᱱᱟ᱾ ᱦᱳᱭ, ᱦᱳᱭ᱾ ᱱᱚᱣᱟ ᱫᱚ ᱢᱟᱹᱡᱷᱤ ᱟᱹᱨᱤ ᱨᱮᱱᱟᱝ ᱱᱚᱣᱟ ᱯᱨᱚᱵᱞᱮᱢ ᱠᱟᱱᱟ, ᱢᱟᱹᱡᱷᱤ ᱟᱹᱨᱤ ᱵᱷᱤᱛᱤᱨ ᱨᱮᱱᱟᱝ ᱢᱤᱫᱴᱤᱡ ᱯᱨᱚᱵᱞᱮᱢ ᱠᱟᱱᱟ᱾ ᱛᱚ ᱱᱚᱣᱟ ᱫᱚ ᱢᱟᱹᱡᱷᱤ ᱟᱹᱨᱤ ᱛᱮᱜᱮ ᱥᱚᱞᱦᱮᱜᱼᱟ᱾ ᱦᱳᱭ, ᱦᱳᱭ᱾ ᱮᱴᱟᱜ ᱥᱚᱝᱜᱚᱴᱷᱚᱱ ᱛᱮᱫᱚ ᱵᱟᱭ ᱥᱚᱞᱦᱮᱜᱼᱟ᱾ ᱱᱚᱣᱟ ᱫᱚ ᱮᱠᱫᱚᱢ ᱥᱤᱫᱷᱟᱹ ᱠᱟᱛᱷᱟ ᱠᱟᱱᱟ, ᱧᱮᱞ ᱠᱮᱜᱼᱟ ᱵᱚᱱ ᱱᱟᱦᱟᱜ᱾ ᱦᱳᱭ, ᱟᱹᱞᱤᱧ ᱫᱚ ᱵᱟᱹᱞᱤᱧ ᱢᱮᱱᱮᱜᱼᱟ᱾ ᱟᱥᱮᱠᱟ ᱩᱱ ᱢᱟᱨᱟᱝ ᱥᱚᱝᱥᱛᱷᱟ ᱦᱮᱡ ᱮᱱᱟ, ᱥᱮᱸᱜᱮᱞ ᱚᱡᱚᱱᱟ ᱯᱟᱸᱪᱴᱤ ᱨᱟᱡᱽᱡᱚ ᱨᱮ ᱢᱮᱱᱟᱜᱼᱟ, ᱩᱱᱤ ᱥᱚᱞᱦᱮ ᱨᱮᱱᱟᱝ ᱵᱟᱭ ᱫᱟᱲᱮᱭᱟᱫᱼᱟ, ᱦᱚᱭᱛᱳ ᱵᱟᱭ ᱫᱟᱲᱮᱭᱟᱫᱼᱟ ᱱᱚᱣᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱵᱟᱞᱮ ᱫᱤᱥᱚᱢ ᱨᱮᱱ ᱯᱟᱨᱜᱟᱱᱟ ᱠᱚ ᱦᱮᱡ ᱮᱱᱟ᱾ ᱵᱷᱚᱸᱡᱽ ᱫᱤᱥᱚᱢ ᱡᱟᱦᱟᱸ ᱮᱨᱤᱭᱟ ᱨᱤᱱᱤᱡ ᱠᱟᱱᱟ, ᱚᱱᱟ ᱮᱨᱤᱭᱟ ᱨᱤᱱᱤᱡ ᱵᱷᱚᱸᱡᱽ ᱫᱤᱥᱚᱢ ᱱᱟᱦᱟᱜ, ᱵᱷᱚᱸᱡᱽ ᱫᱤᱥᱚᱢ ᱢᱟᱹᱡᱷᱤ ᱢᱚᱦᱚᱞ ᱨᱮᱱ ᱠᱚ ᱦᱮᱡ ᱮᱱᱟ᱾ ᱯᱮᱥᱟ ᱠᱚᱢᱤᱴᱤ ᱨᱮᱱ ᱠᱚ ᱦᱮᱡ ᱮᱱᱟ, ᱮᱱ ᱨᱮᱦᱚᱸ ᱵᱟᱭ ᱥᱚᱞᱦᱮᱜ ᱠᱟᱱᱟ᱾ ᱢᱟᱱᱮ ᱫᱚ ᱱᱚᱣᱟ ᱫᱚ ᱥᱚᱝᱜᱚᱴᱷᱚᱱ ᱛᱩᱞᱩᱡ ᱛᱮᱫᱚ ᱥᱚᱞᱦᱮ ᱫᱚ ᱚᱥᱚᱢᱵᱷᱚᱵ ᱜᱮᱭᱟ᱾ ᱪᱤᱠᱟᱹᱛᱮ ᱱᱚᱣᱟ ᱫᱚ ᱥᱚᱝᱜᱚᱴᱷᱚᱱ ᱫᱚ ᱟᱹᱞᱤᱧ ᱢᱤᱫᱴᱮᱡ ᱥᱚᱝᱜᱚᱴᱷᱚᱱ ᱞᱤᱧ ᱵᱮᱱᱟᱣᱟ, ᱚᱸᱰᱮ ᱟᱹᱞᱤᱧ ᱞᱮᱠᱟᱱᱟᱜ ᱟᱹᱨᱤ ᱞᱤᱧ ᱢᱮᱱᱟ, ᱦᱟᱹᱱᱤ ᱦᱟᱹᱱᱤ ᱞᱮᱠᱟᱱᱟᱜ ᱢᱤᱫᱴᱮᱡ ᱟᱹᱨᱤ ᱵᱟᱭ ᱢᱮᱱᱟ ᱛᱚ, ᱱᱤᱭᱚᱢ ᱫᱚ ᱵᱟᱹᱱᱩᱜᱼᱟ ᱪᱮ ᱢᱤᱫ ᱫᱚ᱾ ᱦᱳᱭ, ᱦᱳᱭ᱾ ᱢᱟᱹᱡᱷᱤ ᱟᱹᱨᱤ ᱫᱚ ᱟᱵᱚ ᱥᱟᱶᱛᱟ ᱨᱮ, ᱥᱟᱱᱛᱟᱲ ᱥᱟᱶᱛᱟ ᱨᱮᱫᱚ ᱢᱟᱹᱡᱷᱤ ᱟᱹᱨᱤᱭᱟᱜ ᱫᱚ ᱡᱚᱛᱚ ᱜᱮ ᱟᱹᱨᱤ ᱫᱚ ᱥᱚᱢᱟᱱ ᱜᱮᱭᱟ᱾ ᱢᱤᱫᱴᱤᱡ ᱥᱟᱶᱛᱟ ᱫᱚ, ᱥᱟᱶᱛᱟ ᱨᱮᱱᱟᱜ᱾ ᱚᱱᱟ ᱥᱟᱶᱛᱟ ᱢᱟᱫᱽᱫᱷᱚᱢ ᱛᱮ, ᱥᱟᱶᱛᱟ ᱵᱷᱤᱛᱤᱨ ᱨᱮᱜᱮ ᱥᱚᱞᱦᱮ ᱫᱚ ᱦᱩᱭᱩᱜᱼᱟ᱾ ᱦᱳᱭ, ᱦᱳᱭ᱾ ᱱᱚᱣᱟ ᱫᱚ ᱠᱟᱱ ᱜᱮᱭᱟ᱾ ᱦᱳᱭ᱾ ᱮᱱᱠᱷᱟᱱ ᱥᱟᱶᱛᱟ ᱵᱷᱤᱛᱤᱨ ᱨᱮ ᱪᱤᱠᱟᱹᱛᱮ ᱫᱚ ᱱᱟᱜ ᱥᱟᱞᱠᱷᱟᱱ ᱢᱩᱨᱢᱩ ᱦᱮᱡ ᱞᱮᱱ ᱨᱮᱦᱚᱸ, ᱩᱱᱠᱩ ᱠᱚ ᱫᱩᱲᱩᱵ ᱞᱮᱱ ᱨᱮᱦᱚᱸ ᱱᱤᱛᱚᱜ ᱵᱟᱵᱚ ᱯᱚᱴᱟᱣᱜᱼᱟ ᱟᱨ ᱵᱟᱵᱚ ᱯᱚᱴᱟᱣ ᱠᱟᱱ ᱜᱮᱭᱟ᱾ ᱦᱳᱭ, ᱦᱳᱭ᱾ ᱢᱟᱱᱮ ᱵᱟᱭ ᱯᱚᱴᱟᱣ ᱜᱮᱭᱟ᱾ ᱱᱚᱰᱮ ᱜᱮ ᱱᱟᱦᱟᱜ ᱟᱨ ᱠᱟᱹᱡ ᱮᱠᱡᱟᱢᱯᱚᱞ ᱤᱧ ᱮᱢᱟᱵᱤᱱ ᱠᱟᱱᱟ ᱡᱮ ᱰᱟᱝᱨᱤ, ᱢᱮᱨᱚᱢ, ᱵᱷᱤᱰᱤ ᱱᱩᱠᱩ ᱫᱚ ᱢᱤᱫ ᱜᱚᱴ ᱨᱮᱵᱤᱱ ᱜᱩᱯᱤ ᱫᱟᱲᱮᱭᱟᱠᱚᱣᱟ᱾ ᱤᱠᱷᱟᱹᱱ ᱵᱟᱹᱵᱤᱱ ᱡᱩᱢᱤᱫ ᱫᱟᱲᱮᱭᱟᱠᱚᱣᱟ᱾ ᱵᱟᱝᱟ, ᱵᱟᱝ᱾ ᱪᱮᱠᱟᱛᱮ ᱩᱱᱠᱩ ᱫᱚ ᱵᱟᱠᱚ ᱢᱤᱫᱼᱟ᱾ ᱦᱳᱭ, ᱜᱚᱲᱟ ᱛᱟᱠᱚ ᱵᱷᱤᱱᱟᱹ ᱵᱷᱤᱱᱟᱹᱜ ᱜᱮᱭᱟ᱾ ᱢᱟᱱᱮ ᱢᱮᱨᱚᱢ ᱵᱮᱥ ᱮᱴᱟᱜ ᱞᱮᱠᱟ ᱨᱮ ᱛᱟᱦᱮᱱᱟᱭ, ᱰᱟᱝᱨᱤ ᱮᱴᱟᱜ ᱨᱮ ᱛᱟᱦᱮᱱᱟᱭ, ᱠᱟᱰᱟ ᱮᱴᱟᱜ ᱨᱮ ᱛᱟᱦᱮᱱᱟᱭ᱾ ᱢᱤᱫ ᱡᱟᱭᱜᱟ ᱨᱮᱵᱤᱱ ᱜᱩᱯᱤ ᱫᱟᱲᱮᱭᱟᱠᱚᱣᱟ, ᱜᱚᱴᱟ ᱫᱚ ᱡᱩᱢᱤᱫ ᱫᱚ ᱵᱟᱭ ᱦᱩᱭᱩᱜᱼᱟ᱾ ᱡᱩᱢᱤᱫ ᱢᱟᱱᱮ ᱩᱱᱠᱩ ᱫᱚ ᱡᱟᱦᱟᱸ ᱜᱮ ᱛᱟᱠᱚ ᱟᱹᱨᱤ ᱵᱟᱭ ᱢᱤᱫ ᱠᱷᱟᱡ ᱫᱚ ᱡᱩᱢᱤᱫ ᱫᱚ ᱵᱟᱭ ᱥᱚᱢᱵᱷᱚᱵᱟ᱾ ᱦᱳᱭ, ᱦᱳᱭ᱾ ᱚᱱᱟ ᱞᱟᱹᱜᱤᱫ ᱟᱹᱞᱤᱧᱟᱜ ᱢᱮᱱ ᱫᱚ ᱦᱩᱭᱩᱜ ᱠᱟᱱᱟ, ᱱᱚᱰᱮ ᱜᱮ ᱡᱟᱦᱟᱸ ᱛᱤᱱᱟᱹᱜ ᱵᱚᱱ ᱠᱩᱨᱩᱢᱩᱴᱩ ᱟᱠᱟᱫᱼᱟ, ᱥᱚᱝᱜᱚᱴᱷᱚᱱ ᱤᱫᱤ ᱠᱟᱛᱮᱫ ᱟᱵᱚ ᱡᱩᱫᱤ ᱥᱚᱞᱦᱮ ᱨᱮᱱᱟᱜ ᱵᱚᱱ ᱠᱩᱨᱩᱢᱩᱴᱩᱭᱟ, ᱱᱚᱣᱟ ᱫᱚ ᱱᱟᱦᱟᱜ ᱤᱢᱯᱚᱥᱤᱵᱚᱞ ᱠᱟᱱᱟ᱾ ᱱᱤᱛᱚᱜ ᱨᱮᱡᱟᱞᱴ ᱵᱚᱱ ᱧᱮᱞᱮᱜᱼᱟ᱾ ᱦᱳᱭ᱾ ᱴᱷᱤᱠᱟ? ᱛᱚ ᱟᱹᱞᱤᱧ ᱥᱟᱶᱛᱟ ᱛᱟᱞᱟᱨᱮ ᱢᱟᱹᱡᱷᱤ ᱟᱹᱨᱤ ᱵᱷᱤᱛᱤᱨ ᱛᱮᱜᱮ ᱟᱵᱚᱣᱟᱜ ᱢᱤᱫᱴᱤᱡ ᱥᱚᱞᱦᱮ ᱨᱮᱱᱟᱜ ᱢᱤᱫᱴᱤᱡ ᱟᱹᱞᱤᱧᱟᱜ ᱩᱭᱦᱟᱹᱨ, ᱟᱹᱞᱤᱧ ᱫᱚ ᱵᱟᱹᱞᱤᱧ ᱩᱭᱦᱟᱹᱨ ᱟᱠᱟᱫ, ᱱᱚᱣᱟ ᱫᱚ ᱥᱮᱫᱟᱭ ᱦᱟᱯᱲᱟᱢ ᱠᱚᱣᱟᱜ ᱞᱮᱠᱟᱜᱮ ᱟᱹᱞᱤᱧ ᱦᱚᱸᱞᱤᱧ ᱵᱟᱲᱟᱭᱟ᱾ ᱪᱮᱫ ᱞᱮᱠᱟᱨᱮ? ᱟᱹᱵᱤᱱ ᱦᱟᱸᱜ ᱥᱮᱫᱟᱭ ᱦᱟᱸᱜ ᱱᱤᱭᱟᱹ ᱵᱟᱲᱟᱭ ᱵᱤᱱ ᱢᱟ, ᱚᱠᱚᱭ ᱠᱚᱪᱚᱝ ᱦᱟᱸᱜ ᱩᱱᱠᱩ ᱥᱮᱫᱟᱭ ᱫᱚ ᱚᱱᱮ ᱪᱮᱫ ᱨᱩᱣᱟᱹ ᱠᱚ ᱢᱮᱱᱟ, ᱞᱮᱯᱨᱚᱥᱤ ᱠᱚ ᱪᱮᱫ ᱮᱢᱟᱱᱟᱜ, ᱱᱚᱣᱟ ᱛᱟᱦᱮᱸ ᱠᱟᱱᱟ᱾ ᱩᱱ ᱡᱚᱦᱚᱜ ᱪᱮᱫ ᱞᱮᱠᱟ, ᱱᱩᱭ ᱫᱚ ᱥᱚᱢᱟᱡᱽ ᱨᱮ ᱵᱟᱝ ᱫᱚᱦᱚ ᱠᱟᱛᱮ ᱩᱱᱤ ᱫᱚ ᱦᱟᱸᱜ ᱵᱷᱤᱱᱟᱹ ᱥᱮᱫ ᱨᱮᱠᱚ ᱫᱚᱦᱚ ᱠᱟᱭᱟ, ᱱᱩᱭ ᱫᱚ ᱥᱚᱢᱟᱡᱽ ᱨᱮ ᱵᱟᱠᱚ ᱢᱮᱥᱟᱭᱮᱭᱟ᱾ ᱱᱤᱛᱚᱜ ᱫᱚ ᱱᱟᱦᱟᱜ ᱚᱱᱟ ᱫᱚ ᱥᱟᱭᱮᱱᱴᱤᱯᱷᱤᱠ ᱫᱚ ᱱᱟᱦᱟᱜ ᱚᱱᱟ ᱫᱚ ᱵᱟᱝ ᱠᱟᱱᱟ, ᱚᱱᱟ ᱦᱚᱸ ᱢᱤᱫᱴᱤᱡ ᱵᱮᱢᱟᱨ ᱠᱟᱱ ᱜᱮᱭᱟ, ᱦᱚᱲ ᱠᱚ ᱛᱟᱦᱮᱱ ᱠᱟᱱ ᱜᱮᱭᱟ, ᱵᱮᱥᱚᱜ ᱠᱟᱱ ᱜᱮᱭᱟ ᱠᱚ᱾ ᱥᱮᱫᱟᱭ ᱚᱱᱟ ᱟᱵᱚᱣᱟᱜ ᱢᱟᱹᱡᱷᱤ ᱟᱹᱨᱤ ᱨᱮᱫᱚ ᱱᱚᱣᱟ ᱛᱟᱦᱮᱸ ᱠᱟᱱᱟ, ᱢᱟᱹᱡᱷᱤ ᱟᱹᱨᱤ ᱨᱮᱱᱟᱜ ᱠᱟᱛᱷᱟ ᱜᱮᱞᱤᱧ ᱢᱮᱱᱟ, ᱩᱱᱤ ᱟᱵᱚ ᱥᱟᱞᱟᱜ ᱵᱟᱵᱚ ᱛᱟᱦᱮᱸ ᱫᱟᱲᱮᱭᱟᱭ ᱠᱟᱱᱟ ᱟᱵᱚ ᱥᱟᱶᱨᱮ, ᱮᱱᱠᱷᱟᱡ ᱫᱚ ᱩᱱᱤ ᱫᱚᱵᱚᱱ ᱵᱷᱤᱱᱟᱹ ᱠᱟᱭ ᱠᱟᱱᱟ, ᱮᱴᱟᱜ ᱥᱮᱫ, ᱮᱴᱟᱜ ᱥᱟᱶᱛᱟ ᱞᱮᱠᱟ ᱩᱱᱤ ᱫᱚᱵᱚᱱ ᱵᱷᱤᱱᱟᱹ ᱠᱟᱭ ᱠᱟᱱᱟ᱾ ᱦᱳᱭ, ᱦᱳᱭ᱾ ᱱᱚᱣᱟ ᱛᱟᱵᱚ ᱟᱵᱚᱣᱟᱜ ᱫᱚ ᱥᱮᱫᱟᱭ ᱦᱟᱯᱲᱟᱢ ᱠᱚᱣᱟᱜ᱾ ᱟᱫᱚ ᱱᱩᱭ ᱦᱚᱸ ᱡᱩᱫᱤ ᱩᱱᱟᱹᱜ ᱵᱚᱱ ᱠᱩᱨᱩᱢᱩᱴᱩ ᱠᱮᱜᱼᱟ ᱡᱮ ᱢᱮᱱᱟ, ᱢᱟ ᱱᱟᱢ ᱢᱮᱥᱟᱜ ᱢᱮ, ᱟᱨ ᱟᱞᱮ ᱱᱚᱣᱟ ᱵᱷᱟᱸᱰᱟᱱ ᱦᱚᱸ ᱦᱟᱺᱰᱤ ᱧᱩ ᱞᱟᱹᱜᱤᱫ ᱫᱚ ᱵᱟᱞᱮ ᱠᱷᱚᱡᱚᱜ ᱠᱟᱱᱟ᱾ ᱟᱞᱮ ᱫᱚ ᱪᱚᱰᱚᱨ ᱞᱟᱹᱜᱤᱫ ᱞᱮ, ᱟᱵᱚᱣᱟᱜ ᱡᱟᱦᱟᱸ ᱥᱟᱶᱛᱟ ᱟᱹᱨᱤ ᱢᱮᱱᱟᱜᱼᱟ, ᱟᱹᱨᱤ ᱵᱚᱱ ᱵᱟᱧᱪᱟᱣ ᱫᱚᱦᱚᱭᱟ, ᱡᱟᱦᱟᱸ ᱥᱟᱨᱱᱟ ᱫᱷᱚᱨᱚᱢ ᱵᱟᱧᱪᱟᱣ ᱵᱚᱱ ᱢᱮᱱᱮᱜᱼᱟ, ᱚᱱᱟ ᱫᱚ ᱟᱹᱨᱤ ᱵᱟᱧᱪᱟᱣᱟ, ᱥᱟᱨᱱᱟ ᱫᱷᱚᱨᱚᱢ ᱨᱮᱱᱟᱜ, ᱛᱚᱵᱮ ᱮᱱᱟᱝ ᱵᱟᱧᱪᱟᱣᱟ᱾ ᱦᱳᱭ, ᱦᱳᱭ᱾ ᱟᱨ ᱦᱟᱺᱰᱤ ᱪᱚᱰᱚᱨ ᱛᱮᱫᱚ, ᱢᱤᱫ ᱯᱷᱩᱲᱩᱜ ᱦᱟᱺᱰᱤ ᱪᱚᱰᱚᱨ ᱛᱮᱫᱚ ᱟᱫᱚ ᱦᱟᱺᱰᱤ ᱵᱚᱸᱜᱟᱜ ᱦᱚᱸ ᱵᱟᱭ ᱵᱩᱞᱩᱜᱼᱟ, ᱪᱮ ᱫᱤᱥᱚᱢ ᱦᱚᱲ ᱦᱚᱸ ᱵᱟᱵᱚ ᱵᱩᱞᱩᱜᱼᱟ᱾ ᱟᱫᱚ ᱱᱚᱜᱼᱚ ᱱᱚᱣᱟ ᱛᱮ ᱡᱩᱫᱤ ᱩᱱᱠᱩ ᱦᱚᱸ ᱵᱟᱠᱚ ᱨᱮᱵᱮᱱ ᱠᱟᱱᱟ ᱱᱤᱱᱟᱹᱜ ᱫᱷᱟᱹᱨᱤᱡ, ᱟᱨ ᱟᱠᱚ ᱵᱷᱟᱸᱰᱟᱱ ᱠᱟᱛᱮᱫ ᱥᱚᱞᱦᱮ ᱨᱮᱱᱟᱝ ᱠᱚ ᱠᱷᱚᱡᱚᱜ ᱠᱟᱱᱟ ᱢᱟᱹᱡᱷᱤ ᱠᱚ, ᱟᱹᱞᱤᱧᱟᱜ ᱩᱱᱠᱩ ᱥᱟᱞᱟᱜ ᱛᱮ ᱜᱟᱯᱟᱞᱢᱟᱨᱟᱣ ᱦᱩᱭᱱᱟ, ᱟᱨ ᱩᱱᱟᱹᱜ ᱫᱷᱟᱹᱨᱤᱡ ᱠᱚ ᱛᱤᱨᱩᱵ ᱮᱱᱟ᱾ ᱮᱱᱠᱷᱟᱱ ᱱᱚᱣᱟ ᱨᱮᱦᱚᱸ ᱡᱩᱫᱤ ᱩᱱᱤ ᱵᱟᱭ ᱨᱮᱵᱮᱱ ᱠᱟᱱᱟ, ᱟᱨ ᱱᱚᱣᱟ ᱦᱚᱸᱵᱚᱱ ᱧᱮᱞ ᱟᱠᱟᱫᱼᱟ ᱠᱤ ᱛᱷᱟᱱᱟ ᱠᱚ ᱦᱚᱦᱚᱣᱟᱫᱮᱭᱟ ᱪᱮ ᱠᱚᱞᱮᱠᱴᱚᱨ ᱠᱚ ᱦᱮᱡ ᱞᱮᱱᱟ, ᱚᱸᱰᱮ ᱦᱚᱸ ᱠᱚ ᱢᱮᱛᱟᱭ ᱠᱟᱱᱟ, ᱢᱟ ᱱᱩᱠᱩ ᱥᱟᱞᱟᱜ ᱤᱭᱟᱹᱜ ᱢᱮ, ᱱᱚᱣᱟ ᱥᱚᱞᱦᱮ ᱯᱮ᱾ ᱚᱸᱰᱮ ᱦᱚᱸ ᱵᱟᱭ ᱨᱮᱵᱮᱱ ᱞᱮᱱᱟ᱾ ᱦᱳᱭ, ᱟᱨ ᱱᱚᱰᱮ ᱵᱚᱱ ᱧᱮᱞᱮᱜᱼᱟ, ᱱᱟᱨᱟᱭᱚᱱ ᱢᱩᱨᱢᱩ, ᱩᱱᱤ ᱥᱟᱶᱛᱟ ᱨᱤᱱᱤᱡ ᱢᱟᱹᱡᱷᱤ ᱠᱟᱱᱟᱭ᱾ ᱟᱡ ᱴᱷᱮᱡ ᱫᱚ ᱪᱚᱰᱚᱨ ᱦᱟᱺᱰᱤ ᱛᱮ ᱟᱡ ᱡᱚᱛᱚᱣᱟᱜ ᱥᱟᱶᱛᱟ ᱨᱮᱱᱟᱜ ᱠᱟᱹᱢᱤ ᱠᱟᱹᱢᱤᱭᱮᱫᱟᱭ᱾ ᱦᱳᱭ᱾ ᱟᱨ ᱩᱱᱤ ᱜᱮ ᱡᱩᱫᱤ ᱱᱚᱰᱮ ᱢᱮᱛᱟᱭ ᱠᱟᱱᱟᱭ, ᱟᱢ ᱫᱚ ᱪᱚᱰᱚᱨ ᱦᱟᱺᱰᱤ ᱛᱮᱫᱚ ᱵᱟᱝᱜᱮ, ᱵᱮᱨᱮᱞ ᱫᱟᱜ ᱛᱮ ᱱᱚᱣᱟ ᱫᱚᱵᱚᱱ ᱠᱟᱹᱢᱤᱭᱟ᱾ ᱦᱳᱭ᱾ ᱵᱮᱨᱮᱞ ᱫᱟᱜ ᱪᱚᱰᱚᱨ ᱦᱟᱺᱰᱤ ᱨᱮᱱᱟᱜ ᱛᱚ ᱰᱤᱥᱯᱩᱴ ᱢᱮᱱᱟᱜᱼᱟ᱾ ᱮᱱᱠᱷᱟᱱ ᱢᱟᱹᱡᱷᱤ ᱠᱚᱫᱚ ᱱᱤᱛᱚᱜ ᱤᱧ ᱫᱚ ᱱᱚᱣᱟᱧ ᱢᱮᱱᱟ, ᱪᱚᱰᱚᱨ ᱦᱟᱺᱰᱤ ᱵᱮᱜᱚᱨ, ᱡᱟᱦᱟᱸ ᱥᱟᱶᱛᱟ ᱨᱮᱱᱟᱜ ᱟᱹᱨᱤ ᱵᱮᱜᱚᱨ, ᱟᱵᱚ ᱚᱱᱟ ᱚᱸᱰᱮ ᱫᱚ ᱵᱷᱟᱸᱰᱟᱱ ᱫᱚ ᱟᱵᱚ ᱞᱮᱠᱟ ᱫᱚ ᱵᱟᱝ ᱦᱩᱭᱩᱜ ᱫᱚᱨᱠᱟᱨ᱾ ᱦᱳᱭ, ᱦᱳᱭ᱾ ᱚᱱᱟ ᱵᱮᱜᱚᱨ ᱫᱚ ᱵᱮᱨᱮᱞ ᱫᱟᱜ ᱛᱮᱢ ᱵᱚᱸᱜᱟ ᱠᱮᱫ, ᱛᱮᱦᱮᱧ ᱵᱮᱨᱮᱞ ᱫᱟᱜ ᱛᱮᱢ ᱵᱚᱸᱜᱟ ᱠᱮᱫᱼᱟ, ᱜᱟᱯᱟ ᱛᱚᱣᱟ ᱛᱮᱢ ᱵᱚᱸᱜᱟᱭᱟ, ᱜᱟᱯᱟ ᱫᱚ ᱵᱚᱸᱜᱟ ᱜᱮ ᱵᱟᱢ ᱵᱚᱸᱜᱟᱭᱟ᱾ ᱦᱳᱭ, ᱦᱳᱭ᱾ ᱜᱟᱯᱟ ᱫᱚ ᱠᱩᱴᱟᱹᱢ ᱵᱚᱸᱜᱟ ᱦᱚᱸᱢ ᱵᱟᱹᱲᱤᱡᱟᱜᱼᱟ᱾ ᱱᱚᱜᱼᱚ ᱱᱚᱝᱠᱟᱛᱮ ᱡᱟᱦᱟᱸ ᱥᱟᱨᱱᱟ ᱫᱷᱚᱨᱚᱢ ᱵᱟᱧᱪᱟᱣ ᱨᱮᱱᱟᱜ ᱵᱚᱱ ᱢᱮᱱᱟ, ᱚᱱᱟ ᱫᱚ ᱥᱟᱨᱱᱟ ᱫᱷᱚᱨᱚᱢ ᱫᱚ ᱵᱟᱵᱚ ᱵᱟᱧᱪᱟᱣ ᱠᱮᱭᱟ᱾ ᱚᱱᱟ ᱨᱮᱱᱟᱜ ᱟᱹᱨᱤ ᱜᱮ, ᱥᱟᱨᱱᱟ ᱫᱷᱚᱨᱚᱢ ᱨᱮᱱᱟᱜ ᱡᱩᱫᱤ ᱟᱹᱨᱤ ᱜᱮ ᱵᱟᱢ ᱵᱟᱧᱪᱟᱣ ᱠᱮ ᱠᱷᱟᱱ ᱥᱟᱨᱱᱟ ᱫᱷᱚᱨᱚᱢ ᱪᱤᱠᱟᱹᱛᱮᱢ ᱵᱟᱧᱪᱟᱣᱟ? ᱦᱳᱭ, ᱦᱳᱭ᱾ ᱟᱫᱚ ᱟᱹᱞᱤᱧ ᱞᱤᱧ ᱢᱮᱱᱟ, ᱱᱩᱭ ᱡᱩᱫᱤ ᱚᱱᱠᱟ ᱜᱮ ᱱᱤᱛᱚᱜ ᱚᱱᱟ ᱯᱚᱨᱤᱥᱛᱷᱤᱛᱤ ᱨᱮ ᱢᱮᱱᱟᱭᱟ, ᱵᱟᱝᱜᱮ ᱟᱵᱚ ᱥᱟᱶᱨᱮ ᱛᱟᱦᱮᱸ ᱞᱮᱠᱟᱭ ᱠᱷᱚᱡᱚᱜ ᱠᱟᱱᱟ, ᱮᱱᱠᱷᱟᱡ ᱫᱚ ᱩᱱᱤ ᱫᱚ ᱟᱵᱚᱣᱟᱜ ᱥᱟᱶᱛᱟ ᱠᱷᱚᱡ, ᱟᱠᱚ ᱢᱟ ᱱᱟᱦᱟᱜ ᱥᱮᱸᱜᱮᱞ ᱥᱟᱶᱛᱟ ᱠᱚ ᱵᱮᱱᱟᱣ ᱟᱠᱟᱫᱼᱟ᱾ ᱦᱳᱭ᱾ ᱪᱮ ᱥᱮᱸᱜᱮᱞ ᱥᱚᱢᱟᱡᱽ ᱠᱚ ᱵᱮᱱᱟᱣ ᱟᱠᱟᱫᱼᱟ, ᱥᱮᱸᱜᱮᱞ ᱯᱚᱨᱤᱵᱟᱨ ᱠᱚ ᱵᱮᱱᱟᱣ ᱟᱠᱟᱫᱼᱟ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ᱾ ᱩᱱᱤ ᱫᱚ ᱟᱡ ᱵᱷᱤᱱᱟᱹ ᱥᱚᱢᱟᱡᱽ ᱠᱷᱟᱡ ᱫᱚ ᱟᱵᱚ ᱥᱟᱶᱛᱟ ᱠᱷᱚᱡ ᱩᱱᱤ ᱫᱚ ᱵᱷᱤᱱᱟᱹ ᱥᱚᱢᱟᱡᱽ ᱛᱮᱵᱚᱱ, ᱩᱱᱤ ᱫᱚᱵᱚᱱ ᱥᱟᱦᱟ ᱠᱟᱭᱟ᱾ ᱚᱰᱚᱠ ᱠᱟᱭᱟ ᱵᱚᱱ᱾ ᱟᱢ ᱚᱱᱟ ᱥᱚᱢᱟᱡᱽ ᱨᱮᱜᱮ ᱥᱟᱦᱟ ᱠᱟᱭᱟ ᱵᱚᱱ᱾ ᱟᱨ ᱚᱱᱟ ᱫᱚ ᱢᱟᱹᱡᱷᱤ ᱟᱹᱨᱤ ᱛᱮᱵᱚᱱ ᱫᱩᱲᱩᱵ ᱞᱮᱱᱠᱷᱟᱱ ᱵᱚᱱ ᱥᱟᱦᱟ ᱫᱟᱲᱮᱭᱟᱭ ᱜᱮᱭᱟ᱾ ᱦᱳᱭ, ᱱᱤᱛᱚᱜ ᱡᱟᱦᱟᱸ ᱞᱮᱠᱟ ᱵᱟᱨᱚᱱ ᱨᱮᱱᱟᱜ ᱢᱮᱱᱟᱜᱼᱟ᱾ ᱦᱳᱭ᱾ ᱟᱨ ᱱᱚᱣᱟ ᱟᱵᱚ ᱞᱤᱠᱷᱤᱛ ᱠᱟᱛᱮ ᱵᱚᱱ ᱮᱢ ᱫᱟᱲᱮᱭᱟᱜᱼᱟ ᱡᱮ ᱟᱞᱮ ᱱᱩᱱᱟᱹᱜ ᱞᱮ ᱠᱳᱥᱤᱥ ᱠᱮᱜᱼᱟ, ᱡᱮ ᱩᱱᱟᱹᱜ ᱞᱮ ᱠᱩᱨᱩᱢᱩᱴᱩ ᱠᱮᱜᱼᱟ ᱟᱞᱮ ᱥᱟᱶᱛᱮ ᱛᱟᱦᱮᱸ ᱞᱟᱹᱜᱤᱫ, ᱟᱨ ᱱᱩᱱᱟᱹᱜ ᱫᱷᱟᱹᱨᱤᱡ ᱱᱮᱜᱼᱮ ᱱᱤᱭᱟᱹ ᱞᱟᱹᱜᱤᱫ ᱵᱟᱭ ᱜᱚᱲᱚᱜ ᱠᱟᱱᱟ ᱟᱨ ᱢᱟᱱᱮ ᱵᱟᱭ ᱥᱟᱶᱚᱜ ᱠᱟᱱᱟ, ᱟᱨ ᱟᱞᱮ ᱥᱟᱶᱛᱟ ᱨᱮᱫᱚ ᱱᱩᱭ ᱫᱚ ᱵᱟᱭ ᱥᱮᱞᱮᱫᱚᱜ ᱠᱟᱱᱟ, ᱢᱟᱹᱡᱷᱤ ᱟᱹᱨᱤ ᱵᱟᱭ ᱵᱟᱛᱟᱣᱮᱜᱼᱟ, ᱚᱱᱟ ᱞᱟᱹᱜᱤᱫ ᱱᱩᱭ ᱫᱚ ᱟᱞᱮ ᱥᱚᱢᱟᱡᱽ ᱠᱷᱚᱡ ᱫᱚ ᱛᱮᱦᱮᱧ ᱠᱷᱚᱡ ᱫᱚᱞᱮ ᱟᱞᱟᱜᱽ ᱠᱮᱫᱮᱭᱟ᱾ ᱟᱞᱮ ᱟᱞᱮ ᱞᱮᱠᱟ ᱛᱟᱦᱮᱱᱟ, ᱟᱡ ᱟᱠᱚ ᱞᱮᱠᱟ ᱛᱟᱦᱮᱱᱟ᱾ ᱟᱨ ᱟᱵᱚ ᱛᱮᱦᱮᱧ ᱱᱚᱣᱟ ᱟᱹᱛᱩ ᱨᱮᱱᱟᱜ ᱡᱟᱦᱟᱸ ᱵᱤᱪᱟᱹᱨ, ᱱᱚᱣᱟ ᱟᱵᱚ ᱯᱩᱲᱥᱤ ᱨᱮ ᱱᱚᱣᱟ ᱵᱚᱱ ᱡᱟᱱᱟᱣᱟ, ᱜᱷᱟᱴ ᱯᱟᱨᱜᱟᱱᱟ ᱠᱚᱴᱷᱮᱱ ᱵᱚᱱ ᱡᱟᱱᱟᱣᱟ, ᱯᱤᱲ ᱯᱟᱨᱜᱟᱱᱟ ᱠᱚᱴᱷᱮᱱ, ᱫᱤᱥᱚᱢ ᱯᱟᱨᱜᱟᱱᱟ, ᱡᱟᱦᱟᱸᱭ ᱠᱚ ᱛᱟᱵᱚ ᱟᱵᱚᱣᱟᱜ ᱵᱮᱵᱚᱥᱛᱷᱟ ᱨᱮ ᱢᱮᱱᱟᱜ ᱠᱚᱣᱟ, ᱩᱱᱠᱩ ᱴᱷᱮᱱ ᱵᱚᱱ ᱡᱟᱱᱟᱣ ᱠᱮᱜᱼᱟ, ᱱᱩᱭ ᱫᱚ ᱟᱹᱛᱩ ᱨᱮ ᱵᱟᱭ ᱢᱟᱱᱟᱣᱮᱜᱼᱟ, ᱱᱚᱝᱠᱟ ᱱᱚᱝᱠᱟ ᱞᱮᱠᱟ, ᱟᱨ ᱱᱩᱭ ᱫᱚ ᱟᱞᱮ ᱴᱷᱮᱱ ᱠᱷᱚᱱ ᱥᱟᱶᱛᱟ ᱠᱷᱚᱱ ᱫᱚᱞᱮ, ᱟᱡ ᱜᱮ ᱵᱟᱭ ᱛᱟᱦᱮᱸ ᱥᱟᱱᱟᱭᱮ ᱠᱟᱱᱟ᱾ ᱟᱞᱮ ᱢᱟ ᱥᱟᱶᱛᱟ ᱵᱷᱤᱛᱤᱨ ᱨᱮ ᱛᱟᱦᱮᱸ ᱞᱮ ᱢᱮᱱᱮᱜᱼᱟ᱾ ᱦᱳᱭ᱾ ᱚᱞ ᱠᱟᱛᱮ ᱚᱸᱰᱮ ᱦᱚᱸᱵᱚᱱ ᱮᱢᱟ ᱠᱚᱣᱟ, ᱟᱵᱚᱨᱮᱱ ᱯᱨᱚᱥᱟᱥᱚᱱ ᱦᱚᱸᱵᱚᱱ ᱮᱢᱟ ᱠᱚᱣᱟ, ᱟᱨ ᱟᱢ ᱞᱮᱠᱟ ᱠᱟᱹᱢᱤ ᱢᱮ, ᱟᱞᱮ ᱟᱞᱮ ᱥᱟᱶᱛᱟ ᱞᱮ ᱠᱟᱹᱢᱤ᱾ ᱟᱨ ᱱᱚᱝᱠᱟ ᱟᱵᱚ ᱥᱟᱶᱛᱟ ᱨᱮᱦᱚᱸ ᱢᱮᱱᱟᱜ ᱠᱚᱜᱮᱭᱟ, ᱡᱟᱦᱟᱸᱭ ᱠᱚ ᱤᱥᱟᱭᱚᱜ ᱠᱟᱱᱟ ᱠᱚ, ᱩᱱᱤ ᱟᱡ ᱥᱟᱶᱛᱟ ᱨᱮ ᱪᱟᱞᱟᱜ ᱠᱟᱱᱟ, ᱟᱡ ᱞᱮᱠᱟᱭ ᱵᱷᱟᱸᱰᱟᱱᱚᱜᱼᱟ᱾ ᱦᱮᱸ ᱪᱮ? ᱚᱠᱚᱭ ᱦᱤᱱᱫᱩᱜ ᱠᱟᱱᱟ, ᱩᱱᱤ ᱦᱤᱱᱫᱩ ᱞᱮᱠᱟᱭ ᱵᱷᱟᱸᱰᱟᱱᱚᱜᱼᱟ᱾ ᱟᱵᱚ ᱥᱟᱶᱛᱟ ᱨᱮ ᱛᱟᱦᱮᱸ ᱠᱷᱟᱡ ᱫᱚ ᱟᱵᱚ ᱥᱟᱶᱛᱟ ᱞᱮᱠᱟᱛᱮ ᱵᱚᱱ ᱛᱟᱦᱮᱸ ᱞᱮᱱᱟ, ᱟᱵᱚᱣᱟᱜ ᱥᱟᱶᱛᱟ ᱵᱚᱱ ᱵᱟᱧᱪᱟᱣᱟ᱾ ᱛᱚ ᱱᱚᱜᱼᱚ ᱱᱚᱣᱟ ᱡᱚᱠᱷᱚᱱ ᱟᱹᱞᱤᱧ ᱫᱩᱨᱠᱩᱴᱤᱭᱟᱹ ᱢᱟᱹᱡᱷᱤ ᱵᱟᱵᱟ ᱴᱷᱮᱡ ᱞᱤᱧ ᱱᱚᱣᱟ ᱯᱨᱚᱥᱛᱟᱵ ᱞᱤᱧ ᱫᱚᱦᱚ ᱠᱮᱜᱼᱟ, ᱦᱮᱸ᱾ ᱱᱩᱠᱤᱱ ᱦᱳᱭ ᱜᱟᱱ ᱫᱚ ᱜᱟᱱᱚᱜ ᱜᱮᱭᱟ, ᱤᱠᱷᱟᱹᱱ ᱱᱚᱝᱠᱟ ᱢᱟ ᱡᱚᱛᱚ ᱦᱚᱲ ᱠᱚ ᱪᱟᱞᱟᱣ ᱪᱟᱵᱟᱜᱼᱟᱭ ᱢᱮᱱ ᱠᱮᱜᱼᱟ᱾ ᱦᱳᱭ, ᱦᱳᱭ᱾ ᱡᱟᱦᱟᱸᱭ ᱜᱮᱠᱚ ᱪᱟᱞᱟᱜᱼᱟ᱾ ᱦᱮᱸ᱾ ᱱᱚᱣᱟ ᱢᱮᱱ ᱜᱮᱵᱚᱱ ᱢᱮᱱᱮᱜᱼᱟ, ᱚᱠᱚᱭ ᱦᱚᱸ ᱵᱟᱭ ᱪᱟᱞᱟᱜᱼᱟ᱾ ᱟᱹᱵᱤᱱ ᱡᱩᱫᱤ ᱥᱟᱶᱛᱟ ᱠᱷᱚᱱ ᱱᱤᱛᱚᱜ ᱢᱟᱱ ᱞᱚ ᱢᱤᱫᱴᱤᱡ ᱯᱷᱮᱢᱤᱞᱤ ᱟᱵᱚ ᱥᱟᱱᱛᱟᱲ ᱥᱟᱶᱛᱟ ᱠᱷᱚᱱ ᱵᱟᱭ ᱵᱚᱱ ᱚᱰᱚᱠ ᱩᱛᱟᱹᱨ ᱠᱮᱫᱮᱭᱟ ᱜᱚᱴᱟ ᱨᱮ᱾ ᱚᱠᱟ ᱥᱟᱶᱛᱟ ᱨᱮ, ᱢᱟᱱᱮ ᱥᱟᱱᱛᱟᱲ ᱥᱟᱶᱛᱟ ᱨᱮᱱ ᱴᱷᱮᱡ ᱫᱚ ᱟᱡ ᱫᱚ ᱪᱮᱫ ᱦᱚᱸ ᱛᱟᱭ ᱥᱟᱹᱜᱟᱹᱭ ᱜᱮ ᱵᱟᱭ ᱛᱟᱦᱮᱱᱟ ᱢᱟᱹᱡᱷᱤ ᱟᱹᱨᱤ ᱞᱮᱠᱟᱛᱮ᱾ ᱦᱳᱭ, ᱦᱳᱭ᱾ ᱢᱟᱱᱮ ᱢᱟᱹᱡᱷᱤ ᱟᱹᱨᱤ ᱛᱮᱫᱚ ᱪᱮᱫ ᱵᱟᱯᱞᱟ ᱦᱚᱸ ᱛᱟᱭ ᱵᱟᱭ ᱦᱩᱭᱩᱜᱼᱟ, ᱢᱟᱹᱡᱷᱤ ᱟᱹᱨᱤ ᱛᱮᱫᱚ ᱪᱮᱫ ᱵᱷᱟᱸᱰᱟᱱ ᱦᱚᱸ ᱵᱟᱭ ᱦᱩᱭᱩᱜᱼᱟ, ᱢᱟᱹᱡᱷᱤ ᱟᱹᱨᱤ ᱛᱮ ᱪᱷᱩᱛ ᱪᱷᱟᱹᱴᱭᱟᱹᱨ ᱦᱚᱸ ᱵᱟᱭ ᱦᱩᱭᱩᱜᱼᱟ᱾ ᱮᱱᱠᱷᱟᱱ ᱢᱟᱹᱡᱷᱤ ᱟᱹᱨᱤ ᱥᱤᱥᱴᱮᱢ ᱛᱮᱜᱮ ᱟᱵᱚᱣᱟᱜ ᱡᱟᱦᱟᱸ ᱟᱡ ᱡᱟᱝ ᱵᱟᱦᱟ ᱛᱩᱠᱩᱱᱟᱹᱭ ᱜᱷᱟᱴ ᱨᱮᱦᱚᱸ ᱵᱟᱭ ᱛᱩᱯᱩ ᱠᱮᱭᱟ᱾ ᱮᱱᱠᱷᱟᱱ ᱱᱩᱱᱟᱹᱜ ᱦᱚᱲ ᱡᱩᱫᱤ ᱢᱤᱫᱴᱤᱡ ᱥᱟᱶᱛᱟ ᱠᱷᱚᱡ ᱮ ᱵᱟᱨᱦᱮ ᱞᱮᱱᱠᱷᱟᱡ ᱮ ᱩᱱᱟᱹᱜ ᱜᱟᱱ ᱟᱱᱟᱴ ᱨᱮ ᱛᱟᱦᱮᱱᱟᱭ, ᱮᱱᱠᱷᱟᱱ ᱟᱹᱞᱤᱧ ᱞᱤᱧ ᱢᱮᱱᱟ ᱚᱠᱚᱭ ᱦᱚᱸ ᱥᱟᱶᱛᱟ ᱠᱷᱚᱡ ᱵᱟᱠᱚ ᱪᱟᱞᱟᱜᱼᱟ᱾ ᱦᱳᱭ, ᱦᱳᱭ᱾ ᱱᱚᱣᱟ ᱫᱚ ᱢᱮᱱᱟᱜᱼᱟ, ᱟᱵᱚ ᱜᱮᱥᱮ ᱵᱚᱱ ᱢᱮᱱᱮᱫᱼᱟ ᱵᱚᱱ ᱡᱮ ᱱᱚᱝᱠᱟ ᱡᱩᱫᱤ ᱵᱚᱱ ᱵᱟᱨᱦᱮ ᱠᱷᱟᱡ ᱫᱚ ᱟᱹᱰᱤ ᱦᱚᱲ ᱠᱚ ᱪᱟᱞᱟᱜᱼᱟ᱾ ᱮᱱᱠᱷᱟᱱ ᱩᱱᱟᱹᱜ ᱜᱟᱱ ᱮᱴᱠᱮᱴᱚᱬᱮ, ᱟᱢ ᱥᱟᱱᱛᱟᱲ ᱥᱟᱶᱛᱟ ᱥᱟᱞᱟᱜ ᱦᱚᱸ ᱮᱱᱟᱱᱤᱭᱚᱛᱟ ᱵᱟᱭ ᱦᱩᱭᱩᱜᱼᱟ᱾ ᱟᱢ ᱤᱥᱟᱭ ᱦᱚᱸ ᱵᱟᱢ ᱦᱩᱭ ᱟᱠᱟᱱᱟ ᱛᱚ ᱤᱥᱟᱭ ᱥᱟᱞᱟᱜ ᱦᱚᱸ ᱛᱟᱢ ᱵᱟᱭ ᱦᱩᱭᱩᱜᱼᱟ᱾ ᱵᱟᱭ ᱦᱩᱭᱩᱜᱼᱟ᱾ ᱮᱱᱠᱷᱟᱱ ᱤᱥᱟᱭ ᱨᱮᱦᱚᱸ ᱵᱟᱠᱚ ᱪᱟᱞᱟᱜᱼᱟ᱾ ᱱᱩᱠᱩ ᱟᱵᱚ ᱥᱟᱶᱛᱟ ᱟᱨᱦᱚᱸ ᱫᱚᱲᱦᱚᱜᱼᱟ, ᱚᱠᱚᱭ ᱦᱚᱸ ᱵᱟᱠᱚ ᱪᱟᱞᱟᱣ ᱠᱮᱭᱟ ᱡᱩᱫᱤ ᱱᱚᱣᱟ ᱯᱨᱚᱥᱮᱥ ᱵᱚᱱ ᱯᱷᱚᱞᱳᱭᱟ᱾ ᱟᱨ ᱱᱚᱣᱟ ᱫᱚ ᱦᱩᱭᱩᱜ ᱠᱟᱱᱟ ᱢᱤᱫᱴᱤᱡ ᱜᱮ ᱟᱵᱚᱣᱟᱜ ᱢᱟᱹᱡᱷᱤ ᱟᱹᱨᱤ ᱡᱟᱦᱟᱸ ᱛᱟᱵᱚ ᱥᱴᱨᱟᱠᱪᱟᱨ ᱢᱮᱱᱟᱜᱼᱟ, ᱟᱹᱛᱩ ᱨᱮ ᱟᱹᱛᱩ ᱢᱟᱹᱡᱷᱤ, ᱯᱩᱲᱥᱤ ᱨᱮ ᱯᱩᱲᱥᱤ ᱢᱟᱹᱡᱷᱤ, ᱯᱤᱲ ᱨᱮ ᱯᱤᱲ ᱯᱟᱨᱜᱟᱱᱟ, ᱫᱤᱥᱚᱢ ᱯᱟᱨᱜᱟᱱᱟ, ᱱᱚᱣᱟ ᱥᱴᱨᱟᱠᱪᱟᱨ ᱡᱩᱫᱤ ᱢᱤᱫ ᱛᱟᱦᱮᱱᱟ, ᱮᱱᱠᱷᱟᱡ ᱫᱚ ᱚᱱᱟ ᱨᱮ ᱟᱵᱚ ᱵᱚᱱ ᱡᱟᱱᱟᱣ ᱠᱮᱜᱼᱟ᱾ ᱱᱤᱛᱚᱜ ᱟᱡ ᱴᱷᱮᱡ ᱛᱟᱭ ᱚᱯᱥᱚᱱ ᱢᱮᱱᱟᱜᱼᱟ, ᱡᱩᱫᱤ ᱥᱟᱶᱛᱟ ᱨᱮ ᱛᱟᱦᱮᱸ ᱥᱟᱱᱟᱭᱟ, ᱥᱮ ᱟᱹᱛᱩ ᱨᱮᱱᱟᱜ ᱵᱤᱪᱟᱹᱨ ᱵᱟᱭ ᱫᱟᱲᱮᱭᱟᱜᱼᱟ, ᱮᱱᱠᱷᱟᱱ ᱩᱱᱤ ᱫᱚ ᱪᱟᱞᱟᱜᱼᱟᱭ ᱟᱵᱚ ᱫᱚ ᱯᱩᱲᱥᱤ ᱢᱟᱹᱡᱷᱤ ᱴᱷᱮᱡ ᱜᱮ ᱟᱡ ᱮ ᱨᱟᱜ ᱦᱚᱢᱚᱨᱚᱜᱼᱟ ᱡᱮ ᱱᱚᱝᱠᱟ ᱱᱚᱝᱠᱟ ᱠᱤᱫᱤᱧᱟ ᱠᱚ, ᱱᱩᱱᱟᱹᱜ ᱠᱚ ᱰᱟᱸᱰᱚᱢ ᱠᱤᱫᱤᱧᱟ, ᱵᱟᱹᱧ ᱮᱢ ᱠᱮᱭᱟ ᱪᱮ ᱟᱨ ᱫᱚᱦᱲᱟ ᱢᱮᱛᱟᱭ, ᱤᱧᱟᱹᱜ ᱫᱚ ᱱᱚᱣᱟ ᱠᱮᱥ ᱨᱤᱵᱷᱤᱭᱩᱭ ᱢᱮ ᱪᱮ ᱱᱚᱰᱮ ᱢᱤᱫᱴᱤᱡ ᱟᱨ ᱫᱚᱦᱲᱟ ᱵᱚᱱ ᱫᱩᱯᱲᱩᱵ ᱟᱵᱚᱱ, ᱫᱚᱨᱵᱟᱨ ᱟᱵᱚᱱ᱾ ᱩᱱᱤ ᱪᱟᱞᱟᱣ ᱫᱟᱲᱮᱭᱟᱜᱼᱟᱭ, ᱚᱱᱟ ᱥᱠᱳᱯ ᱛᱟᱭ ᱫᱚ ᱢᱮᱱᱟᱜ ᱜᱮᱭᱟ ᱛᱚ᱾ ᱦᱳᱭ, ᱟᱹᱛᱩ ᱨᱮᱱᱟᱜ ᱵᱤᱪᱟᱹᱨ ᱠᱷᱚᱡ᱾ ᱦᱳᱭ, ᱚᱸᱰᱮ ᱵᱟᱭ ᱜᱟᱱ ᱞᱮᱱᱠᱷᱟᱡ ᱫᱚ ᱟᱨᱦᱚᱸ ᱯᱤᱲ ᱯᱟᱨᱜᱟᱱᱟᱭ ᱪᱟᱞᱟᱜᱼᱟ, ᱟᱨᱦᱚᱸ ᱛᱚᱨᱚᱯ ᱯᱟᱨᱜᱟᱱᱟᱭ ᱪᱟᱞᱟᱜᱼᱟ, ᱫᱮᱥ ᱯᱟᱨᱜᱟᱱᱟᱭ ᱪᱟᱞᱟᱜᱼᱟ᱾ ᱤᱱᱟᱹ ᱛᱟᱭᱚᱢ ᱟᱵᱚᱣᱟᱜ ᱞᱚᱼᱵᱤᱨ ᱫᱚᱨᱵᱟᱨ ᱨᱮᱦᱚᱸ ᱱᱚᱣᱟ ᱠᱟᱛᱷᱟ ᱠᱚ ᱥᱮᱴᱮᱨ ᱫᱟᱲᱮᱭᱟᱜᱼᱟ᱾ ᱦᱳᱭ, ᱩᱱᱟᱹᱜ ᱪᱮᱦᱨᱟ ᱛᱟᱵᱚ ᱥᱴᱨᱟᱠᱪᱟᱨ ᱢᱮᱱᱟᱜᱼᱟ᱾ ᱮᱱᱠᱷᱟᱱ ᱢᱟᱹᱡᱷᱤ ᱟᱹᱨᱤ ᱵᱟᱧᱪᱟᱣ ᱞᱟᱹᱜᱤᱫ ᱛᱮᱫᱚ ᱟᱵᱚᱣᱟᱜ ᱢᱟᱹᱡᱷᱤ ᱟᱹᱨᱤ ᱱᱚᱜᱼᱚᱭ ᱛᱟᱵᱚ ᱡᱟᱦᱟᱸ ᱱᱚᱜᱼᱚ ᱱᱚᱣᱟ ᱥᱤᱥᱴᱮᱢ ᱵᱚᱱ ᱵᱟᱧᱪᱟᱣᱟ᱾ ᱟᱵᱚ ᱱᱤᱛᱚᱜ ᱫᱚ ᱮᱠᱷᱮᱱ ᱛᱟᱵᱚ ᱯᱨᱚᱵᱞᱮᱢ ᱢᱮᱱᱟᱜᱼᱟ ᱱᱚᱰᱮ ᱫᱚ᱾ ᱟᱵᱚ ᱟᱹᱛᱩ ᱨᱮᱱ ᱢᱟᱹᱡᱷᱤ ᱠᱚᱦᱚᱸ ᱪᱮ ᱚᱸᱰᱮ ᱡᱟᱦᱟᱸᱭ ᱱᱟᱜ ᱯᱟᱨᱜᱟᱱᱟ ᱠᱚ, ᱩᱱᱠᱩ ᱥᱟᱞᱟᱜ ᱞᱤᱧ, ᱵᱟᱞᱮ ᱫᱤᱥᱚᱢ ᱯᱟᱨᱜᱟᱱᱟ ᱥᱟᱞᱟᱜ ᱦᱚᱸ ᱱᱚᱣᱟ ᱠᱟᱛᱷᱟ ᱞᱤᱧ ᱜᱟᱞᱢᱟᱨᱟᱣ᱾